ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱥᱤᱥᱩ ᱥᱤᱠᱠᱷᱟ ᱠᱮᱱᱫᱨᱚ ᱨᱮᱱ ᱢᱟᱪᱮᱛᱟᱹᱱᱤ ᱚᱠᱚᱭ ᱠᱚᱫᱚ ᱵᱚᱫᱞᱤ ᱨᱮᱱᱟᱜ ᱯᱨᱚᱛᱤᱵᱟᱫ ᱛᱮ ᱵᱤᱥ ᱠᱚ ᱧᱩ ᱠᱮᱫ, ᱩᱱᱠᱩ ᱢᱩᱫᱽᱨᱮ ᱢᱤᱫ ᱡᱚᱱᱟ ᱥᱟᱱᱛᱟᱲ ᱛᱤᱨᱞᱟᱹ᱾ ᱦᱳᱭ, ᱯᱨᱚᱛᱤᱵᱟᱫ ᱫᱚ ᱧᱮᱞ ᱟᱠᱟᱱᱟ, ᱞᱮᱛᱟᱲ ᱜᱮ ᱦᱩᱭᱩᱜ ᱠᱟᱱᱟ ᱟᱭᱢᱟ ᱞᱮᱠᱟᱛᱮ᱾ ᱚᱠᱟ ᱚᱠᱟ ᱫᱚ ᱧᱮᱞ ᱟᱠᱟᱱᱟ ᱯᱨᱚᱛᱤᱵᱟᱫ ᱠᱟᱱᱟ ᱠᱚ ᱦᱚᱲᱢᱚ ᱨᱮ ᱥᱮᱸᱜᱮᱞ ᱫᱷᱚᱨᱟᱣ ᱠᱟᱛᱮᱫ, ᱚᱠᱟᱨᱮ ᱥᱮᱸᱜᱮᱞ ᱨᱮ ᱫᱚᱱ ᱠᱟᱛᱮᱫ᱾ ᱱᱤᱭᱟᱹ ᱫᱷᱟᱣ ᱫᱚ ᱟᱨᱦᱚᱸ ᱡᱩᱫᱟᱹ ᱨᱚᱠᱚᱢ ᱢᱤᱫᱴᱟᱝ ᱯᱨᱚᱛᱤᱵᱟᱫ ᱧᱮᱞ ᱮᱱᱟ, ᱵᱤᱥ ᱧᱩ ᱠᱟᱛᱮᱫ ᱠᱚ ᱯᱨᱚᱛᱤᱵᱟᱫ ᱠᱮᱫᱟ᱾ 24ᱥᱮ ᱟᱜᱚᱥᱴ 2021 ᱢᱟᱹᱦᱤᱛ ᱦᱤᱞᱳᱜ ᱠᱳᱞᱠᱟᱛᱟ ᱨᱮᱱᱟᱜ ᱥᱚᱞᱴ ᱞᱮᱠ ᱵᱤᱠᱟᱥ ᱵᱷᱚᱵᱚᱱ ᱥᱟᱢᱟᱝ ᱨᱮ ᱥᱤᱥᱩ ᱥᱤᱠᱠᱷᱟ ᱠᱮᱱᱫᱨᱚ ᱨᱮᱱ ᱫᱤᱫᱤᱢᱩᱱᱤ ᱥᱮ ᱢᱟᱪᱮᱛᱟᱹᱱᱤ ᱠᱚ ᱚᱲᱟᱜ ᱠᱷᱚᱱ ᱥᱟᱺᱜᱤᱧ ᱥᱮᱫ ᱠᱚ ᱵᱚᱫᱞᱤ ᱥᱮ ᱠᱚ ᱴᱨᱟᱱᱥᱯᱷᱟᱨ ᱠᱮᱫ ᱠᱚ ᱠᱷᱟᱹᱛᱤᱨ ᱠᱤᱴᱱᱟᱥᱚᱠ ᱥᱮ ᱛᱤᱡᱩ ᱜᱚᱡ ᱨᱟᱱ ᱧᱩ ᱠᱟᱛᱮᱫ ᱠᱚ ᱜᱩᱡᱩᱜ ᱞᱟᱹᱜᱤᱫ ᱟᱠᱚ ᱛᱮᱠᱚ ᱠᱩᱨᱩᱢᱩᱴᱩ ᱟᱠᱟᱫᱟ᱾ ᱢᱚᱬᱮ ᱡᱚᱱᱟ ᱫᱤᱫᱤᱢᱩᱱᱤ ᱥᱮ ᱢᱟᱪᱮᱛᱟᱹᱱᱤ ᱠᱚ ᱢᱩᱫᱽᱨᱮ ᱢᱤᱫ ᱦᱚᱲ ᱫᱚᱭ ᱥᱟᱱᱛᱟᱲ ᱠᱟᱱᱟᱭ᱾ 24 ᱟᱜᱚᱥᱴ 2021 ᱢᱟᱹᱦᱤᱛ ᱛᱟᱨᱟᱥᱤᱧ 3 ᱵᱟᱡᱟ ᱥᱮᱫ ᱠᱳᱞᱠᱟᱛᱟ ᱨᱮᱱᱟᱜ ᱥᱚᱞᱴ ᱞᱮᱠ ᱨᱮᱱᱟᱜ ᱵᱤᱠᱟᱥ ᱵᱷᱚᱵᱚᱱ ᱥᱟᱢᱟᱝ ᱨᱮ ᱵᱤᱠᱠᱷᱳᱵᱷ ᱩᱫᱩᱜ ᱥᱚᱢᱚᱭ ᱯᱩᱞᱤᱥ ᱥᱟᱢᱟᱝ ᱨᱮᱜᱮ ᱫᱟᱜ ᱟᱱᱟᱜ ᱛᱤᱡᱩ ᱜᱚᱡ ᱨᱟᱱ ᱧᱩ ᱠᱟᱛᱮᱫ ᱠᱚ ᱜᱩᱡᱩᱜ ᱠᱚ ᱠᱩᱨᱩᱢᱩᱴᱩ ᱟᱠᱟᱫᱟ᱾ ᱢᱚᱬᱮ ᱡᱚᱱᱟ ᱜᱮ ᱵᱤᱫᱷᱟᱱ ᱱᱚᱜᱚᱨ ᱢᱚᱦᱚᱠᱩᱢᱟ ᱦᱟᱥᱯᱟᱛᱟᱞ ᱨᱮᱠᱚ ᱤᱫᱤ ᱞᱮᱫ ᱠᱚᱣᱟ ᱯᱩᱞᱤᱥ ᱜᱮ᱾ ᱵᱟᱨ ᱦᱚᱲᱟᱜ ᱚᱵᱚᱥᱛᱷᱟ ᱫᱚ ᱟᱹᱰᱤ ᱜᱮ ᱵᱟᱹᱲᱤᱡ ᱠᱷᱟᱹᱛᱤᱨ ᱩᱱᱠᱤᱱ ᱫᱚ ᱠᱳᱞᱠᱟᱛᱟ ᱨᱮᱱᱟᱜ ᱜᱮ NRS ᱦᱟᱥᱯᱟᱛᱟᱞ ᱛᱮᱠᱚ ᱩᱪᱟᱹᱲ ᱟᱠᱟᱫ ᱠᱤᱱᱟᱹ᱾ NRS ᱠᱚᱨᱛᱨᱤᱯᱚᱠᱠᱷᱚ ᱠᱚ ᱵᱟᱲᱟᱭ ᱦᱚᱪᱚ ᱟᱠᱟᱫᱟ, ᱩᱱᱠᱤᱱᱟᱜ ᱦᱟᱞᱚᱛ ᱫᱚ ᱵᱟᱹᱭ ᱵᱟᱹᱭᱛᱮ ᱵᱟᱹᱲᱤᱡ ᱥᱮᱫ ᱜᱮ ᱪᱟᱞᱟᱜ ᱠᱟᱱᱟ, ICU ᱨᱮ ᱫᱚᱦᱚ ᱦᱩᱭ ᱟᱠᱟᱱᱟ᱾ ᱵᱟᱰᱟᱭ ᱟᱠᱟᱱᱟ, ᱥᱟᱱᱛᱟᱲ ᱢᱟᱪᱮᱛᱟᱹᱱᱤᱭᱟᱜ ᱧᱩᱛᱩᱢ ᱫᱚ ᱡᱳᱥᱱᱟ ᱴᱩᱰᱩ᱾ ᱩᱱᱤᱭᱟᱜ ᱚᱲᱟᱜ ᱫᱚ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱨᱮ᱾ ᱩᱱᱤ ᱫᱚᱠᱚ ᱵᱚᱫᱞᱤ ᱞᱮᱫᱮᱭᱟ ᱡᱚᱞᱯᱟᱭᱜᱩᱲᱤ ᱨᱮᱱᱟᱜ ᱫᱷᱩᱯᱜᱩᱲᱤ ᱛᱮ᱾ ᱮᱴᱟᱜ ᱫᱤᱫᱤᱢᱩᱱᱤ ᱥᱮ ᱢᱟᱪᱮᱛᱟᱹᱱᱤ ᱠᱚᱦᱚᱸ ᱟᱹᱰᱤ ᱥᱟᱺᱜᱤᱧ ᱥᱟᱺᱜᱤᱧ ᱠᱚ ᱵᱚᱫᱞᱤ ᱞᱮᱫ ᱠᱚᱣᱟ᱾ ᱡᱳᱥᱱᱟ ᱫᱤᱫᱤᱢᱩᱱᱤᱭ ᱵᱟᱲᱟᱭ ᱦᱚᱪᱚ ᱟᱠᱟᱫᱟ, ᱚᱱᱟ ᱵᱚᱫᱞᱤ ᱨᱮᱱᱟᱜ ᱯᱨᱚᱛᱤᱵᱟᱫ ᱛᱮᱜᱮ ᱩᱱᱠᱩ ᱫᱚ ᱵᱤᱥ ᱠᱚ ᱧᱩ ᱟᱠᱟᱫᱟ ᱢᱮᱱᱛᱮ᱾ ᱱᱚᱜᱼᱚᱭ ᱱᱤᱛᱚᱜ ᱫᱚ ᱥᱮᱴᱮᱨ ᱦᱩᱭ ᱠᱟᱱᱟ, ᱯᱮ ᱧᱮᱞ ᱮᱫᱟ ᱵᱚ, ᱠᱷᱚᱵᱚᱨ ᱨᱮᱵᱚᱱ ᱵᱟᱲᱟᱭ ᱟᱠᱟᱫ ᱜᱮᱭᱟ, ᱡᱷᱚᱛᱚ ᱠᱷᱚᱵᱚᱨ ᱪᱮᱱᱮᱞ ᱨᱮᱠᱚ ᱫᱮᱠᱷᱟᱣ ᱟᱠᱟᱫᱟ ᱡᱮ ᱡᱟᱦᱟᱸᱭ ᱥᱤᱥᱩ ᱥᱤᱠᱠᱷᱟ ᱠᱮᱱᱫᱨᱚ ᱨᱮᱱ ᱫᱤᱫᱤᱢᱩᱱᱤ ᱠᱚ ᱡᱟᱦᱟᱸᱭ ᱠᱚ ᱟᱱᱫᱳᱞᱚᱱᱮᱫ ᱛᱟᱦᱮᱸᱫ ᱠᱳᱞᱠᱟᱛᱟ ᱨᱮ ᱵᱤᱠᱟᱥ ᱵᱷᱚᱵᱚᱱ ᱥᱟᱢᱟᱝ ᱨᱮ, ᱩᱱᱠᱩ ᱥᱤᱠᱠᱷᱟ ᱢᱚᱱᱛᱨᱤ ᱥᱟᱞᱟᱜ ᱧᱮᱯᱮᱞ ᱠᱚ ᱪᱟᱞᱟᱣ ᱞᱮᱱᱟ, ᱡᱟᱦᱟᱸᱭ ᱫᱚ ᱩᱱᱠᱩ ᱢᱤᱫ, ᱢᱟᱱᱮ, ᱟᱠᱚᱣᱟᱜ ᱡᱮᱞᱟ ᱠᱷᱚᱱᱟᱜ ᱮᱴᱟᱜ ᱡᱮᱞᱟ ᱨᱮᱠᱚ ᱴᱨᱟᱱᱥᱯᱷᱟᱨ ᱞᱮᱫ ᱠᱚᱣᱟ᱾ ᱟᱨ ᱴᱨᱟᱱᱥᱯᱷᱟᱨ ᱦᱚᱛᱮᱡ ᱛᱮ ᱱᱩᱠᱩ ᱠᱚ ᱟᱱᱫᱳᱞᱚᱱᱮᱫ ᱛᱟᱦᱮᱸᱫ᱾ ᱟᱨ ᱟᱱᱫᱳᱞᱚᱱ ᱠᱷᱟᱹᱛᱤᱨ ᱛᱮ ᱥᱤᱠᱠᱷᱟ ᱢᱚᱱᱛᱨᱤ ᱥᱟᱞᱟᱜ ᱧᱮᱯᱮᱞ ᱠᱚ ᱪᱟᱞᱟᱣᱟ ᱵᱤᱠᱟᱥ ᱵᱷᱚᱵᱚᱱ ᱨᱮ, ᱢᱮᱱᱠᱷᱟᱱ ᱥᱤᱠᱠᱷᱟ ᱢᱚᱱᱛᱨᱤ ᱩᱱᱠᱩ ᱥᱟᱞᱟᱜ ᱵᱟᱭ ᱧᱟᱯᱟᱢ ᱠᱟᱱᱟ᱾ ᱵᱟᱝ ᱧᱟᱯᱟᱢ ᱯᱚᱨᱮ ᱜᱮ ᱩᱱᱠᱩ ᱵᱤᱥ ᱠᱚ ᱧᱩ ᱠᱟᱫᱟ᱾ ᱚᱱᱠᱟ ᱵᱤᱥ ᱧᱩ ᱠᱚ ᱢᱚᱫᱽᱫᱷᱮ ᱨᱮ ᱢᱚᱬᱮ ᱦᱚᱲ ᱫᱤᱫᱤᱢᱩᱱᱤ ᱠᱚ ᱢᱚᱫᱽᱫᱷᱮ ᱨᱮ ᱢᱤᱫ ᱦᱚᱲ ᱢᱮᱱᱟᱭᱟ, ᱩᱱᱤ ᱫᱚ ᱦᱩᱭᱩᱜ ᱠᱟᱱᱟ ᱯᱚᱥᱪᱤᱢ ᱢᱮᱫᱤᱱᱤᱯᱩᱨ ᱡᱮᱞᱟ ᱥᱟᱞᱵᱚᱱᱤ ᱵᱞᱚᱠ ᱨᱤᱱᱤᱡ ᱪᱟᱸᱫᱟᱵᱤᱞᱟᱹ ᱟᱹᱛᱩ ᱨᱤᱱᱤᱡ ᱡᱚᱥᱱᱟ ᱴᱩᱰᱩ᱾ ᱱᱤᱛᱚᱜ ᱫᱚ ᱩᱱᱠᱩ ᱟᱹᱛᱩ ᱥᱮᱴᱮᱨ ᱦᱩᱭ ᱠᱟᱱᱟ᱾ ᱱᱚᱣᱟ ᱟᱹᱛᱩ ᱨᱮᱱᱟᱜ ᱧᱩᱛᱩᱢ ᱦᱩᱭᱩᱜ ᱠᱟᱱᱟ ᱪᱟᱸᱫᱟᱵᱤᱞᱟᱹ᱾ ᱟᱨ ᱩᱱᱤᱭᱟᱜ ᱱᱚᱣᱟ ᱵᱟᱠᱷᱩᱞ ᱥᱮ ᱩᱱᱤᱭᱟᱜ ᱜᱟᱲ ᱥᱟᱢᱟᱝ ᱱᱤᱛᱚᱜ ᱛᱤᱸᱜᱩ ᱦᱩᱭ ᱠᱟᱱᱟ᱾ ᱱᱚᱰᱮ ᱚᱞ ᱢᱮᱱᱟᱜᱼᱟ, ᱴᱩᱰᱩ ᱵᱟᱠᱷᱩᱞ ᱥᱤᱢ ᱜᱟᱲ, ᱴᱩᱰᱩ ᱵᱟᱠᱷᱩᱞ ᱥᱤᱢ ᱜᱟᱲ᱾ ᱱᱤᱛᱚᱜ ᱩᱱᱠᱩᱣᱟᱜ ᱵᱟᱠᱷᱩᱞ ᱨᱟᱪᱟ ᱥᱮᱫ ᱵᱚᱞᱚᱱ ᱦᱩᱭᱩᱜ ᱠᱟᱱᱟ᱾ ᱟᱨ ᱱᱤᱛᱚᱜ ᱫᱚ ᱩᱱᱠᱩ ᱴᱷᱮᱱ ᱵᱚᱱ ᱵᱟᱲᱟᱭ ᱜᱚᱫ ᱞᱮᱜᱮ, ᱩᱱᱠᱩ ᱴᱷᱮᱱ ᱵᱚᱱ ᱵᱟᱲᱟᱭ ᱞᱮᱜᱮ ᱪᱮᱫ ᱠᱷᱟᱹᱛᱤᱨ ᱛᱮ ᱡᱚᱥᱱᱟ ᱴᱩᱰᱩ ᱛᱮᱦᱮᱧ ᱠᱳᱞᱠᱟᱛᱟ ᱨᱮ ᱥᱮᱱ ᱠᱟᱛᱮ ᱵᱤᱥᱮ ᱧᱩ ᱠᱮᱫᱟ, ᱚᱱᱟ ᱠᱷᱚᱵᱚᱨ ᱜᱮ ᱱᱤᱛᱚᱜ ᱫᱚᱵᱚᱱ ᱵᱟᱲᱟᱭ ᱜᱚᱫ ᱞᱮᱜᱮ᱾ ᱡᱟᱱᱟᱢ ᱟᱛᱳ ᱠᱷᱚᱱ ᱟᱹᱰᱤ ᱥᱟᱺᱜᱤᱧ ᱠᱚ ᱴᱨᱟᱱᱥᱯᱷᱟᱨ ᱠᱮᱫ ᱠᱚᱣᱟ᱾ ᱚᱱᱟ ᱵᱚᱫᱚᱞ ᱛᱮ ᱩᱱᱠᱩ ᱠᱚ ᱞᱟᱹᱭ ᱞᱮᱜᱼᱟ ᱡᱮ ᱟᱞᱮ ᱫᱚ ᱞᱟᱹᱠᱛᱤ ᱨᱮᱫᱚ ᱞᱮ ᱜᱩᱡᱩᱜᱼᱟ, ᱮᱱᱦᱚᱸ ᱩᱱ ᱥᱟᱺᱜᱤᱧ ᱴᱨᱟᱱᱥᱯᱷᱟᱨ ᱫᱚ ᱵᱟᱞᱮ ᱪᱟᱞᱟᱜᱼᱟ, ᱟᱞᱮ ᱠᱳᱞᱠᱟᱛᱟ ᱨᱮᱱᱟᱜ ᱨᱟᱡᱽᱰᱟᱦᱟᱨ ᱨᱮᱞᱮ ᱜᱩᱡᱩᱜᱼᱟ᱾ ᱱᱚᱣᱟ ᱵᱚᱨᱜᱚᱱ ᱫᱚ ᱡᱚᱥᱱᱟ ᱴᱩᱰᱩ ᱟᱡ ᱟᱭᱳ ᱦᱚᱸᱭ ᱵᱟᱲᱟᱭᱟ᱾ ᱟᱨ ᱚᱱᱟ ᱥᱟᱶ ᱥᱟᱶᱛᱮ ᱟᱭᱢᱟ ᱨᱚᱠᱚᱢ ᱛᱟᱞᱢᱟ, ᱴᱤᱵᱷᱤ, ᱢᱳᱵᱟᱭᱤᱞ ᱠᱚᱨᱮ ᱠᱚ ᱵᱤᱵᱷᱤᱱᱱᱚ ᱥᱳᱥᱟᱞ ᱢᱤᱰᱤᱭᱟ ᱠᱚᱨᱮ ᱠᱚ ᱧᱮᱞᱮᱫ ᱠᱷᱟᱱ ᱟᱡ ᱟᱭᱳᱣᱟᱜ ᱪᱮᱫ ᱦᱟᱞᱚᱛ, ᱚᱱᱟ ᱫᱚ ᱟᱹᱭ ᱩᱢᱟᱹᱱ ᱫᱟᱲᱮᱭᱟᱜ ᱠᱟᱱ ᱜᱮᱭᱟ ᱵᱚᱱ᱾ ᱩᱱᱤ ᱡᱚᱥᱱᱟ ᱴᱩᱰᱩ ᱟᱡ ᱟᱭᱳ ᱥᱩᱢᱩᱝ ᱫᱚ ᱪᱮᱫᱟᱜ, ᱡᱟᱦᱟᱸᱭ ᱟᱭᱳᱣᱟᱜ ᱜᱮ ᱱᱚᱝᱠᱟ ᱢᱤᱫᱴᱟᱝ ᱟᱡ ᱨᱮᱱ ᱢᱤᱫᱴᱟᱝ ᱠᱩᱲᱤ ᱜᱤᱫᱽᱨᱟᱹ ᱡᱩᱫᱤ ᱚᱱᱠᱟ ᱦᱟᱞᱚᱛ ᱨᱮ ᱯᱟᱲᱟᱜᱼᱟᱭ, ᱚᱱᱠᱟ ᱚᱵᱚᱥᱛᱷᱟ ᱨᱮ ᱯᱟᱲᱟᱜᱼᱟ, ᱛᱟᱦᱚᱞᱮ ᱪᱮᱫ ᱞᱮᱠᱟ ᱦᱩᱭᱩᱜᱼᱟ? ᱡᱚᱥᱱᱟ ᱴᱩᱰᱩ ᱟᱡ ᱟᱭᱳ ᱱᱤᱛ ᱫᱚ ᱵᱟᱨᱤ ᱴᱩᱰᱩ ᱱᱮᱦᱚᱨᱚᱜ ᱠᱟᱱᱟᱭ ᱪᱟᱸᱫᱚ ᱵᱚᱸᱜᱟ ᱴᱷᱮᱱ, ᱫᱷᱟᱹᱨᱛᱤ ᱨᱮᱱ ᱢᱟᱹᱱᱢᱤ ᱴᱷᱮᱱ, ᱟᱡ ᱨᱮᱱ ᱠᱩᱲᱤ ᱜᱤᱫᱽᱨᱟᱹ ᱡᱮᱱᱚ ᱱᱟᱭ ᱱᱟᱯᱟᱭ ᱛᱮ ᱚᱲᱟᱜ ᱮ ᱨᱩᱣᱟᱹᱲ ᱦᱤᱡᱩᱜ ᱢᱟ᱾ ᱟᱪᱪᱷᱟ, ᱟᱹᱵᱤᱱᱤᱡ ᱠᱩᱲᱤ ᱜᱤᱫᱽᱨᱟᱹ ᱡᱚᱥᱱᱟ ᱴᱩᱰᱩ, ᱩᱱᱤ ᱛᱚ SSK ᱢᱟᱥᱮ ᱥᱤᱥᱩ ᱥᱤᱠᱠᱷᱟ ᱨᱤᱱᱤᱡ ᱫᱤᱫᱤᱢᱩᱱᱤ ᱠᱟᱱᱟᱭ, ᱩᱱᱤ ᱠᱳᱞᱠᱟᱛᱟ ᱪᱮᱫᱟᱜ ᱥᱮᱱ ᱟᱠᱟᱱᱟ? ᱩᱱᱤ ᱢᱤᱫᱴᱟᱝ ᱟᱱᱫᱳᱞᱚᱱ ᱨᱮ ᱥᱮᱱ ᱞᱮᱱᱟ᱾ ᱩᱱᱤ ᱞᱟᱹᱭᱫᱟ ᱵᱮᱛᱚᱱ ᱵᱟᱝ ᱨᱟᱠᱟᱵ ᱠᱟᱱ ᱛᱟᱭᱟ, ᱱᱚᱜᱼᱚᱭ ᱠᱚ ᱤᱭᱟᱹ ᱠᱮᱫ ᱠᱚ ᱫᱚ, ᱴᱨᱟᱱᱥᱯᱷᱟᱨᱮᱫ ᱠᱚᱣᱟ ᱠᱚ, ᱢᱮᱱᱫᱟ 10,000 ᱴᱟᱠᱟ ᱛᱮ ᱪᱮᱫ ᱦᱩᱭᱩᱜ ᱛᱟᱞᱮᱭᱟ, ᱵᱷᱟᱲᱟ ᱛᱮᱜᱮ ᱪᱟᱵᱟᱜ ᱛᱟᱞᱮᱭᱟ᱾ ᱚᱠᱟ ᱨᱮᱠᱚ ᱴᱨᱟᱱᱥᱯᱷᱟᱨ ᱠᱟᱫᱮᱭᱟ? ᱡᱚᱞᱯᱟᱭᱜᱩᱲᱤ᱾ ᱚ, ᱡᱚᱞᱯᱟᱭᱜᱩᱲᱤ ᱠᱚ ᱴᱨᱟᱱᱥᱯᱷᱟᱨ ᱠᱟᱫᱮᱭᱟ᱾ ᱦᱮᱸ᱾ ᱚᱱᱟ ᱠᱷᱟᱹᱛᱤᱨ ᱜᱮ ᱡᱚᱥᱱᱟ ᱴᱩᱰᱩ ᱫᱚ ᱠᱳᱞᱠᱟᱛᱟ ᱟᱱᱫᱳᱞᱚᱱᱮ ᱪᱟᱞᱟᱣ ᱞᱮᱱᱟ᱾ ᱦᱮᱸ᱾ ᱟᱫᱚ ᱪᱮᱫ ᱦᱩᱭ ᱠᱟᱱᱟ ᱚᱸᱰᱮ? ᱚᱸᱰᱮ ᱵᱤᱥ ᱠᱚ ᱡᱚᱢ ᱠᱮᱫᱟ, ᱢᱮᱱᱫᱟ, "ᱟᱫᱚ ᱱᱚᱰᱮ ᱜᱮᱞᱮ ᱜᱩᱡᱩᱜᱼᱟ, ᱩᱱ ᱥᱟᱺᱜᱤᱧ ᱦᱚᱸᱞᱮ ᱪᱟᱞᱟᱣ ᱠᱚᱜᱼᱟ, ᱵᱷᱟᱲᱟ ᱛᱮᱜᱮ ᱪᱟᱵᱟᱜ ᱛᱟᱞᱮᱭᱟ᱾" ᱟᱨ ᱟᱢ ᱫᱚ ᱩᱱᱤ ᱟᱡ ᱟᱭᱳ ᱠᱟᱱᱟᱢ? ᱦᱮᱸ᱾ ᱟᱨ ᱱᱚᱣᱟ ᱠᱷᱚᱵᱚᱨ ᱵᱟᱲᱟᱭ ᱠᱟᱛᱮ ᱟᱢ ᱪᱮᱫ ᱞᱮᱠᱟᱢ ᱵᱩᱡ ᱮᱫᱟ? ᱟᱫᱚ ᱪᱮᱫ ᱠᱟᱧ ᱵᱩᱡᱷᱟᱹᱣ ᱵᱟᱵᱟ, ᱟᱫᱚ ᱪᱮᱫ ᱤᱧ ᱵᱩᱡᱷᱟᱹᱣ? ᱟᱫᱚᱧ ᱵᱩᱡᱷᱟᱹᱣ᱾ ᱠᱩᱲᱤ ᱜᱤᱫᱽᱨᱟᱹ ᱨᱩᱣᱟᱹᱲ ᱦᱤᱡᱩᱜ ᱛᱤᱧ ᱢᱟ ᱡᱮᱢᱚᱱ᱾ ᱵᱷᱟᱜᱮ ᱮᱱᱟᱭ ᱥᱮ ᱵᱟᱹᱲᱤᱡ ᱮᱱᱟᱭ, ᱪᱮᱫᱠᱟ ᱮᱱᱟᱭ, ᱤᱧ ᱫᱚ ᱱᱚᱝᱠᱟ ᱞᱟᱹᱭ ᱦᱚᱴᱚ ᱠᱟᱛᱮ ᱪᱟᱞᱟᱣ ᱮᱱᱟᱭ᱾ ᱟᱪᱪᱷᱟ, ᱱᱤᱛ ᱫᱷᱟᱹᱨᱤᱡ ᱛᱮ ᱟᱯᱮ ᱴᱷᱮᱱ ᱡᱟᱦᱟᱱᱟᱜ ᱠᱷᱚᱵᱚᱨ ᱥᱮᱴᱮᱨ ᱟᱠᱟᱱᱟ ᱚᱱᱠᱟ? ᱠᱷᱚᱵᱚᱨ ᱛᱚ ᱟᱹᱣᱨᱤ ᱦᱤᱡᱩᱜᱼᱟ ᱮᱠᱷᱚᱱᱳ᱾ ᱟᱪᱪᱷᱟ, ᱟᱯᱮ ᱪᱤᱠᱟᱹ ᱛᱮᱯᱮ ᱵᱟᱲᱟᱭ ᱠᱮᱜᱼᱟ ᱵᱤᱥᱮ ᱧᱩ ᱠᱟᱫᱟ? ᱚᱱᱟ ᱴᱤᱵᱷᱤ ᱠᱚᱨᱮ ᱞᱮ ᱧᱮᱞ ᱮᱫᱟ᱾ ᱦᱮᱸ᱾ ᱟᱨ ᱱᱚᱣᱟ ᱯᱷᱳᱱ ᱠᱚᱨᱮ ᱠᱚ ᱧᱮᱞ ᱮᱫᱟ ᱜᱤᱫᱽᱨᱟᱹ᱾ ᱟᱫᱚ ᱴᱷᱟᱹᱣᱠᱟᱹᱭ ᱠᱟᱱᱟ ᱠᱚ ᱡᱮ ᱱᱩᱭ ᱫᱚ ᱡᱷᱤ ᱠᱟᱱᱟᱭ᱾ ᱟᱪᱪᱷᱟ, ᱦᱚᱞᱟ ᱠᱤ ᱟᱯᱮ ᱚᱲᱟᱜ ᱯᱩᱞᱤᱥ ᱠᱚ ᱦᱮᱡ ᱞᱮᱱᱟ? ᱦᱮᱸ, ᱟᱹᱭᱩᱵ ᱵᱮᱲᱟ ᱠᱚ ᱦᱮᱡ ᱞᱮᱱᱟ᱾ ᱟᱨ ᱯᱩᱞᱤᱥ ᱪᱮᱫ ᱠᱚ ᱞᱟᱹᱭ ᱦᱚᱴᱚ ᱠᱟᱫᱟ? ᱯᱩᱞᱤᱥ ᱫᱚ ᱪᱮᱫ ᱠᱚᱪᱚ ᱠᱚ ᱞᱟᱹᱭ ᱠᱮᱫᱟ, ᱟᱫᱚ ᱤᱧ ᱫᱚᱧ ᱜᱤᱛᱤᱡ ᱠᱟᱱᱟ, ᱩᱱᱠᱩ ᱵᱟᱹᱦᱩ ᱛᱟᱠᱚ ᱪᱮᱫ ᱠᱚᱪᱚ ᱠᱚ ᱞᱟᱹᱭ ᱠᱟᱜ, ᱢᱟᱱᱮ ᱡᱷᱚᱛᱚ ᱧᱩᱛᱩᱢ ᱠᱚᱠᱚ ᱚᱞ ᱤᱫᱤ ᱠᱮᱫ ᱛᱟᱞᱮᱭᱟ᱾ ᱦᱮᱸ᱾ ᱪᱮᱫ ᱠᱚᱪᱚ ᱠᱚ ᱴᱷᱤᱠᱟᱹᱱᱟ, ᱚᱠᱟᱨᱮ ᱥᱠᱩᱞᱟᱭ, ᱦᱮᱸ᱾ ᱟᱨ ᱪᱮᱞᱮ ᱠᱚ ᱦᱮᱱᱟᱜ ᱠᱚᱛᱟᱭ, ᱤᱱᱟᱹ ᱴᱷᱤᱠᱟᱹᱱᱟ ᱥᱩᱫᱷᱩ ᱠᱚ ᱤᱫᱤ ᱠᱮᱫᱟ᱾ ᱟᱫᱚ ᱪᱮᱫ ᱦᱚᱸ ᱵᱟᱠᱚ ᱞᱟᱹᱭ ᱦᱚᱴᱚ ᱠᱟᱫᱟ? ᱵᱟᱝ᱾ ᱟᱪᱪᱷᱟ, ᱛᱮᱦᱮᱧ ᱚᱸᱰᱮ ᱡᱟᱦᱟᱸᱭ ᱠᱚ ᱪᱟᱞᱟᱣ ᱠᱟᱱᱟ? ᱡᱟᱦᱟᱸᱭ ᱩᱱᱤ ᱦᱚᱯᱚᱱᱤᱧ ᱥᱮᱱ ᱠᱟᱱᱟ᱾ ᱥᱚᱱᱚᱛ ᱴᱩᱰᱩ᱾ ᱟᱪᱪᱷᱟ, ᱟᱨ ᱡᱟᱦᱟᱱᱟᱜ ᱠᱷᱚᱵᱚᱨ ᱦᱮᱡ ᱠᱟᱱᱟ ᱱᱤᱛᱚᱜ? ᱱᱤᱛᱚᱜ ᱦᱮᱸ, ᱠᱷᱚᱵᱚᱨ ᱟᱹᱣᱨᱤ ᱦᱤᱡᱩᱜᱼᱟ ᱮᱠᱷᱚᱱ᱾ ᱛᱟᱦᱞᱮ ᱟᱢᱟᱜ ᱧᱩᱛᱩᱢ ᱫᱚ ᱪᱮᱫ? ᱵᱟᱹᱨᱤ ᱴᱩᱰᱩ᱾ ᱢᱟᱪᱮᱛᱟᱹᱱᱤ ᱡᱳᱥᱱᱟ ᱴᱩᱰᱩ ᱟᱱᱫᱳᱞᱚᱱ ᱨᱮ ᱥᱮᱞᱮᱫ ᱠᱟᱛᱮᱫ ᱯᱨᱚᱛᱤᱵᱟᱫ ᱠᱷᱟᱹᱛᱤᱨ, ᱟᱭᱟᱜ ᱴᱨᱟᱱᱥᱯᱷᱟᱨ ᱟᱴᱚᱠ ᱠᱷᱟᱹᱛᱤᱨ ᱨᱟᱡᱽᱯᱚᱛᱷ ᱨᱮ ᱵᱤᱥ ᱮ ᱡᱚᱢ ᱟᱠᱟᱫᱟ᱾ ᱚᱱᱟ ᱠᱷᱚᱵᱚᱨ ᱫᱚ ᱡᱳᱥᱱᱟᱣᱟᱜ ᱚᱲᱟᱜ ᱨᱮᱦᱚᱸ ᱥᱮᱴᱮᱨ ᱟᱠᱟᱱᱟ᱾ ᱢᱮᱱᱠᱷᱟᱱ ᱱᱚᱣᱟ ᱫᱩᱠ ᱦᱟᱨᱠᱮᱛ ᱠᱟᱛᱷᱟ ᱚᱲᱟᱜ ᱦᱚᱲ ᱵᱟᱝ ᱠᱚ ᱥᱚᱫᱚᱨ ᱫᱟᱲᱮᱭᱟᱜ ᱠᱟᱱᱟ᱾ ᱵᱷᱤᱛᱨᱤ ᱵᱚᱱᱰᱚᱜ ᱵᱚᱱᱰᱚᱜ ᱞᱚᱜ ᱠᱟᱱ ᱛᱟᱠᱚ ᱨᱮᱦᱚᱸ ᱱᱩᱠᱩ ᱫᱚ ᱵᱟᱠᱚ ᱥᱚᱫᱚᱨ ᱫᱟᱲᱮᱭᱟᱜ ᱠᱟᱱᱟ᱾ ᱚᱱᱠᱟ ᱱᱤᱥᱟᱹᱱ ᱚᱱᱠᱟ ᱪᱤᱛᱟᱹᱨ ᱜᱮ ᱧᱮᱞ ᱞᱮᱱᱟ ᱡᱳᱥᱱᱟ ᱴᱩᱰᱩᱣᱟᱜ ᱚᱲᱟᱜ ᱨᱮᱱ ᱟᱡ ᱨᱮᱱ ᱵᱚᱠᱚᱛ ᱵᱟᱹᱦᱩ ᱛᱟᱠᱚ ᱴᱷᱮᱱ᱾ ᱧᱮᱞ ᱞᱮᱜᱮ ᱥᱮᱵᱚᱱ ᱠᱩᱞᱤ ᱞᱮᱠᱚ ᱜᱮᱵᱚᱱ ᱪᱮᱫ ᱠᱚ ᱞᱟᱹᱭᱫᱟ᱾ ᱱᱤᱛᱚᱜ ᱫᱚ ᱡᱳᱥᱱᱟ ᱴᱩᱰᱩᱭᱤᱡ ᱵᱚᱠᱚᱛ ᱵᱟᱹᱦᱩ ᱥᱟᱞᱟᱜ ᱵᱚᱱ, ᱱᱩᱠᱩ ᱵᱚᱱ ᱧᱮᱞᱮᱫ ᱠᱚᱣᱟ᱾ ᱩᱱᱤ ᱵᱚᱠᱚᱛᱮ ᱫᱩᱲᱩᱵ ᱟᱠᱟᱱᱟ, ᱟᱨ ᱩᱱᱤ ᱫᱚ ᱡᱳᱥᱱᱟ ᱴᱩᱰᱩᱭᱤᱡ ᱵᱚᱠᱚᱛ ᱠᱩᱲᱤ ᱫᱩᱲᱩᱵ ᱠᱟᱱᱟᱭ, ᱟᱨ ᱩᱱᱤ ᱫᱚ ᱡᱳᱥᱱᱟ ᱴᱩᱰᱩᱭᱤᱡ ᱵᱚᱠᱚᱛ ᱵᱟᱹᱦᱩ᱾ ᱩᱱᱤ ᱜᱮ ᱱᱤᱛᱚᱜ ᱵᱚᱱ ᱠᱩᱞᱤ ᱞᱮᱜᱮ ᱪᱮᱫ ᱮ ᱞᱟᱹᱭᱫᱟ᱾ ᱟᱪᱪᱷᱟ, ᱟᱹᱵᱤᱱ ᱟᱡᱷᱱᱟᱨ ᱢᱮ ᱡᱳᱥᱱᱟ ᱴᱩᱰᱩ ᱚᱠᱟᱛᱮ ᱪᱟᱞᱟᱣ ᱞᱮᱱᱟ? ᱠᱳᱞᱠᱟᱛᱟ᱾ ᱪᱮᱫ ᱦᱚᱛᱮᱡ ᱛᱮ? ᱚᱱᱮ ᱵᱮᱛᱚᱱ ᱠᱚ ᱵᱟᱝ ᱨᱟᱠᱟᱵ ᱠᱟᱱ ᱛᱟᱠᱚᱣᱟ, ᱚᱱᱟ ᱠᱷᱟᱹᱛᱤᱨ ᱟᱹᱰᱤ ᱫᱤᱱ ᱠᱚ ᱟᱱᱫᱳᱞᱚᱱ ᱞᱟᱜᱼᱟ ᱥᱮ ᱟᱫᱚ ᱴᱨᱟᱱᱥᱯᱷᱟᱨᱮᱫ ᱠᱚᱣᱟ ᱠᱚ, ᱤᱱᱟᱹ ᱡᱚᱱᱱᱮ ᱛᱮ ᱟᱨᱦᱚᱸ ᱜᱷᱩᱨᱮ ᱠᱚ ᱪᱟᱞᱟᱣ ᱟᱠᱟᱱ ᱛᱮ ᱱᱚᱣᱟ ᱵᱤᱥ ᱫᱚᱠᱚ ᱡᱚᱢ ᱠᱟᱫᱟ᱾ ᱟᱹᱵᱤᱱ ᱵᱤᱱ ᱠᱷᱚᱡᱚᱜ ᱠᱟᱱᱟ ᱛᱟᱦᱚᱞᱮ ᱡᱳᱥᱱᱟ ᱴᱩᱰᱩ ᱱᱟᱯᱟᱭ ᱠᱟᱛᱮ ᱦᱮᱡ ᱦᱚᱪᱚᱱ ᱥᱮ ᱪᱮᱫ ᱞᱮᱠᱟ? ᱦᱮᱸ, ᱵᱷᱟᱹᱜᱤ ᱠᱟᱛᱮ ᱜᱮ ᱦᱤᱡᱩᱜ ᱢᱟᱭ, ᱚᱱᱟ ᱜᱮᱞᱤᱧ ᱠᱷᱚᱡᱽ ᱠᱟᱱᱟ ᱟᱹᱞᱤᱧ ᱫᱚ᱾ ᱟᱨ ᱱᱤᱛᱚᱜ ᱥᱚᱨᱠᱟᱨ ᱜᱮ ᱴᱨᱟᱱᱥᱯᱷᱟᱨ ᱟᱠᱟᱫ ᱠᱚᱣᱟ ᱱᱩᱱ ᱥᱟᱺᱜᱤᱧ, ᱚᱱᱟ ᱵᱤᱨᱩᱫᱽ ᱨᱮ ᱟᱹᱵᱤᱱ ᱡᱟᱦᱟᱱᱟᱜ ᱱᱚᱝᱠᱟ ᱚᱱᱟ ᱤᱫᱤ ᱠᱟᱛᱮ ᱡᱟᱦᱟᱱᱟᱜ ᱟᱹᱵᱤᱱᱟᱜ ᱞᱟᱹᱭ ᱨᱮᱱᱟᱜ ᱢᱮᱱᱟᱜᱼᱟ ᱥᱮ ᱪᱮᱫ? ᱟᱫᱚ ᱟᱹᱞᱤᱧᱟᱜ ᱫᱚ ᱞᱟᱹᱭ ᱨᱮᱱᱟᱜ ᱫᱚ ᱪᱮᱫ ᱦᱚᱸ ᱵᱟᱹᱱᱩᱜᱼᱟ, ᱚᱦᱚᱞᱤᱧ ᱞᱟᱹᱭ ᱠᱮᱭᱟ᱾ ᱟᱢᱟᱜ ᱧᱩᱛᱩᱢ ᱫᱚ? ᱥᱚᱞᱢᱟ ᱴᱩᱰᱩ᱾ ᱟᱨ ᱱᱚᱣᱟ ᱟᱹᱛᱩ ᱨᱮᱱᱟᱜ ᱧᱩᱛᱩᱢ? ᱪᱟᱸᱫᱟᱵᱤᱞᱟᱹ᱾ ᱢᱟᱪᱮᱛᱟᱹᱱᱤ ᱡᱳᱥᱱᱟ ᱴᱩᱰᱩᱣᱟᱜ ᱠᱷᱚᱵᱚᱨ ᱟᱛᱳ ᱚᱲᱟᱜ ᱠᱷᱚᱱ ᱴᱚᱞᱟ ᱯᱟᱲᱟ ᱯᱮᱲᱟ ᱥᱟᱱᱟᱢ ᱠᱚᱴᱷᱮᱱ ᱥᱚᱦᱚᱨ ᱥᱮᱴᱮᱨ ᱟᱠᱟᱱᱟ᱾ ᱩᱱᱤ ᱪᱮᱫ ᱠᱷᱟᱹᱛᱤᱨ ᱵᱤᱥᱮ ᱡᱚᱢ ᱟᱠᱟᱫᱟ, ᱚᱱᱟ ᱦᱚᱸᱠᱚ ᱵᱟᱰᱟᱭ ᱟᱠᱟᱫᱟ᱾ ᱫᱩᱠ ᱢᱩᱦᱤᱢ ᱨᱮ ᱟᱛᱳ ᱨᱮᱱ ᱢᱟᱹᱭ ᱛᱟᱠᱚ ᱦᱚᱸ, ᱵᱤᱴᱤ ᱛᱟᱠᱚ ᱦᱚᱸ, ᱜᱤᱫᱟᱹᱨ ᱯᱤᱫᱟᱹᱨ ᱠᱚᱦᱚᱸ᱾ ᱟᱢ ᱫᱚ ᱡᱳᱥᱱᱟ ᱴᱩᱰᱩᱢ ᱴᱷᱤᱠᱟᱹᱭᱮᱭᱟ? ᱦᱮᱸ, ᱩᱱᱤ ᱫᱚ ᱡᱷᱤ ᱦᱩᱭᱩᱜ ᱛᱟᱹᱞᱤᱧᱟᱭ᱾ ᱡᱷᱤ ᱦᱩᱭᱩᱜᱼᱟᱭ? ᱦᱮᱸ᱾ ᱟᱨ ᱡᱳᱥᱱᱟ ᱴᱩᱰᱩ ᱚᱠᱟᱛᱮ ᱪᱟᱞᱟᱣ ᱟᱠᱟᱱᱟ, ᱚᱱᱟᱢ ᱵᱟᱲᱟᱭᱟ? ᱦᱮᱸ, ᱵᱟᱲᱟᱭᱟᱞᱤᱧ, ᱟᱸᱡᱚᱢ ᱠᱟᱜ ᱞᱤᱧ ᱠᱳᱞᱠᱟᱛᱟᱭ ᱪᱟᱞᱟᱣ ᱟᱠᱟᱱᱟ᱾ ᱦᱮᱸ, ᱪᱮᱫ ᱦᱚᱛᱮᱡ ᱛᱮ? ᱚᱱᱟ ᱫᱚ ᱵᱟᱹᱞᱤᱧ ᱵᱟᱲᱟᱭᱟ᱾ ᱦᱮᱸ, ᱟᱫᱚ ᱚᱸᱰᱮ ᱥᱮᱱ ᱠᱟᱛᱮ ᱪᱮᱫ ᱪᱤᱠᱟᱹ ᱠᱟᱫᱟ? ᱚᱸᱰᱮ ᱞᱟᱹᱭᱮᱫᱼᱟ ᱠᱚ ᱵᱤᱥᱮ ᱡᱚᱢ ᱠᱟᱜᱼᱟ ᱛᱚ᱾ ᱦᱮᱸ, ᱟᱨ ᱟᱯᱮ ᱫᱚ ᱪᱤᱠᱟᱹᱛᱮ ᱱᱚᱣᱟ ᱠᱷᱚᱵᱚᱨ ᱯᱮ ᱵᱟᱲᱟᱭ ᱠᱮᱫᱟ? ᱟᱫᱚ ᱞᱟᱹᱭ ᱵᱟᱲᱟᱭᱮᱫᱼᱟ ᱠᱚ ᱩᱱᱠᱩ ᱵᱟᱹᱦᱩ ᱛᱟᱠᱚ, ᱠᱟᱹᱠᱤᱢᱟ ᱛᱟᱠᱚ᱾ ᱦᱮᱸ, ᱟᱨ ᱴᱤᱵᱷᱤ ᱠᱚᱨᱮ ᱯᱮ ᱧᱮᱞ ᱠᱟᱫᱟ ᱥᱮ ᱪᱮᱫ? ᱦᱮᱸ᱾ ᱟᱪᱪᱷᱟ, ᱴᱤᱵᱷᱤ ᱠᱚᱨᱮ ᱯᱮ ᱧᱮᱞ ᱠᱟᱫᱟ᱾ ᱩᱱᱤ ᱫᱚ ᱪᱮᱫ ᱮ ᱠᱟᱹᱢᱤ ᱛᱟᱦᱮᱸᱫ ᱱᱚᱸᱰᱮ ᱫᱚ? ᱟᱹᱞᱤᱧ ᱦᱚᱸ ᱩᱱᱟᱹᱜ ᱫᱚ ᱵᱟᱹᱞᱤᱧ ᱵᱩᱡᱟ᱾ ᱤᱥᱠᱩᱞ ᱨᱮ ᱢᱟᱥᱴᱟᱨ᱾ ᱟᱪᱪᱷᱟ, ᱟᱢᱟᱜ ᱧᱩᱛᱩᱢ ᱫᱚ ᱪᱮᱫ? ᱵᱟᱥᱚᱱᱛᱤ ᱥᱚᱨᱮᱱ᱾ ᱯᱚᱥᱪᱤᱢ ᱢᱮᱫᱽᱱᱤᱯᱩᱨ ᱨᱮᱱᱟᱜ ᱥᱟᱞᱵᱚᱱᱤ ᱥᱩᱨ ᱪᱟᱸᱫᱟᱵᱤᱞᱟᱹ ᱟᱛᱳ ᱧᱮᱞ ᱛᱮᱜᱮ ᱵᱩᱡᱷᱟᱹᱜ ᱠᱟᱱᱟ ᱠᱟᱹᱢᱤ ᱡᱚᱝ ᱦᱚᱲ ᱠᱟᱱᱟ ᱠᱚ᱾ ᱵᱟᱰᱟᱭ ᱠᱟᱱᱟ ᱮᱱ ᱦᱤᱞᱳᱜ ᱫᱚ ᱵᱟᱝᱢᱟ ᱟᱛᱳ ᱨᱮᱱ ᱢᱟᱹᱡᱷᱤ ᱵᱟᱵᱟ ᱦᱚᱸ ᱠᱟᱹᱢᱤ ᱥᱮᱱ ᱟᱠᱟᱱᱟᱭ᱾ ᱚᱱᱟ ᱞᱮᱠᱟᱛᱮ ᱚᱱᱟ ᱟᱛᱳ ᱨᱮᱱ ᱜᱮ ᱢᱤᱫ ᱢᱟᱹᱡᱷᱤ ᱦᱚᱯᱚᱱ ᱧᱟᱢ ᱦᱩᱭᱱᱟ᱾ ᱡᱳᱥᱱᱟ ᱴᱩᱰᱩ ᱤᱫᱤ ᱠᱟᱛᱮ ᱛᱤᱱᱟᱹᱜ ᱮ ᱵᱟᱰᱟᱭᱟ ᱵᱟᱭ ᱵᱟᱰᱟᱭᱟ, ᱚᱱᱟ ᱜᱮ ᱫᱮᱞᱟ ᱥᱮ ᱵᱚᱱ ᱠᱩᱞᱤ ᱞᱟᱭ ᱜᱮ, ᱟᱨ ᱪᱮᱫ ᱮ ᱞᱟᱹᱭ ᱠᱮᱫᱟ ᱚᱱᱟ ᱜᱮᱵᱚᱱ ᱟᱸᱡᱚᱢ ᱜᱚᱫ ᱞᱮᱜᱮ᱾ ᱟᱨ ᱡᱳᱥᱱᱟ ᱴᱩᱰᱩ ᱟᱢᱮᱢ ᱩᱨᱩᱢᱮᱭᱟ? ᱦᱮᱸ᱾ ᱟᱨ ᱡᱳᱥᱱᱟ ᱴᱩᱰᱩ ᱪᱮᱫ ᱮ ᱠᱟᱹᱢᱤᱭᱟ? ᱢᱚᱴᱟᱢᱩᱴᱤ ᱥᱚᱨᱠᱟᱨᱤ ᱢᱮᱱ ᱪᱷᱳᱴᱳ ᱠᱷᱟᱴᱳ ᱢᱤᱫᱴᱟᱝ ᱰᱤᱭᱩᱴᱤ ᱢᱮᱱᱟᱜ ᱛᱟᱭᱟ᱾ ᱦᱮᱸ, ᱩᱱᱤᱭᱟᱜ ᱚᱱᱟ ᱰᱤᱭᱩᱴᱤ ᱫᱚ ᱚᱠᱟᱨᱮ ᱛᱟᱭ? ᱪᱟᱢᱯᱟᱭᱱᱚᱜᱚᱨ ᱟᱛᱳ᱾ ᱟᱪᱪᱷᱟ, ᱟᱫᱚ ᱩᱱᱤᱭᱟᱜ, ᱟᱪᱪᱷᱟ, ᱱᱤᱛᱚᱜ ᱚᱠᱟᱨᱮ ᱢᱮᱱᱟᱭᱟ ᱚᱱᱟᱢ ᱵᱟᱲᱟᱭᱟ? ᱚᱱᱟ ᱛᱚ ᱟᱛᱳ ᱦᱚᱲ ᱴᱷᱮᱱ ᱞᱤᱧ ᱟᱸᱡᱚᱢ ᱮᱫᱟ ᱡᱮ ᱠᱳᱞᱠᱟᱛᱟ ᱪᱟᱞᱟᱣ ᱠᱟᱛᱮ ᱵᱤᱥᱮ ᱡᱚᱢ ᱠᱟᱫᱟ, ᱮᱠᱷᱚᱱ ᱚᱠᱟᱨᱮ ᱢᱮᱱᱟᱭᱟ ᱵᱟᱝ ᱞᱤᱧ ᱞᱟᱹᱭ ᱫᱟᱲᱮᱭᱟᱜ ᱠᱟᱱᱟ᱾ ᱛᱟᱦᱚᱞᱮ ᱟᱯᱮ ᱱᱤᱛᱚᱜ ᱪᱮᱫ ᱯᱮ ᱠᱷᱚᱡᱽ ᱠᱟᱱᱟ? ᱟᱯᱮ ᱟᱹᱛᱩ ᱨᱤᱱᱤᱡ ᱠᱩᱲᱤ ᱦᱚᱯᱚᱱ ᱢᱤᱫᱴᱮᱱ ᱠᱳᱞᱠᱟᱛᱟ ᱥᱮᱱ ᱠᱟᱛᱮ ᱵᱤᱥᱮ ᱡᱚᱢ ᱠᱟᱫᱟ, ᱟᱯᱮ ᱪᱮᱫ ᱯᱮ ᱠᱷᱚᱡᱽ ᱠᱟᱱᱟ? ᱟᱞᱮ ᱡᱮᱢᱚᱱ ᱠᱷᱚᱡᱽ ᱠᱟᱱᱟᱞᱮ ᱡᱮ ᱡᱟᱛᱮ ᱵᱷᱟᱜᱮ ᱛᱮ ᱦᱤᱡᱩᱜ ᱢᱟᱭ᱾ ᱦᱚᱞᱟ ᱛᱚ ᱟᱨ ᱵᱟᱝᱞᱮ ᱵᱟᱲᱟᱭᱟ ᱡᱮ ᱦᱚᱞᱟ ᱛᱤᱨᱮᱠᱚ ᱤᱫᱤ ᱠᱮᱫᱟ, ᱚᱱᱟ ᱥᱚᱵ ᱫᱚ ᱵᱟᱝᱞᱮ ᱵᱟᱲᱟᱭᱟ᱾ ᱦᱮᱸ᱾ ᱮᱠᱷᱚᱱ ᱱᱤᱛᱚᱜ ᱟᱛᱳ ᱠᱚᱨᱮ ᱠᱷᱚᱵᱚᱨ ᱠᱚᱞᱤᱧ ᱟᱸᱡᱚᱢ ᱠᱟᱫᱟ ᱡᱮ ᱡᱟᱛᱮ ᱵᱷᱟᱜᱮ ᱠᱟᱛᱮ ᱦᱤᱡᱩᱜ ᱢᱟ᱾ ᱟᱹᱞᱤᱧᱟᱜ ᱵᱚᱠᱛᱚᱵᱵᱚ ᱫᱚ ᱤᱱᱟᱹᱜᱮ᱾ ᱦᱮᱸ, ᱟᱞᱮ ᱞᱮ ᱟᱸᱡᱚᱢ ᱠᱟᱫᱟ ᱩᱱᱤ ᱵᱟᱝᱢᱟ ᱴᱨᱟᱱᱥᱯᱷᱟᱨ ᱟᱠᱟᱫᱮᱭᱟ ᱠᱚ ᱟᱹᱰᱤ ᱥᱟᱺᱜᱤᱧ ᱥᱤᱞᱤᱜᱩᱲᱤ᱾ ᱦᱮᱸ, ᱢᱟᱱᱮ ᱡᱟᱦᱟᱸ ᱯᱚᱭᱥᱟᱭ ᱧᱟᱢᱟ ᱤᱱᱟᱹ ᱯᱚᱭᱥᱟ ᱛᱮᱜᱮ ᱥᱤᱞᱤᱜᱩᱲᱤ ᱨᱮ ᱥᱮᱱ ᱠᱟᱛᱮ ᱪᱟᱹᱠᱨᱤ ᱥᱚᱢᱵᱷᱚᱵ ᱠᱟᱱᱟ? ᱵᱟᱝ, ᱤᱱᱟᱹ ᱯᱚᱭᱥᱟ ᱛᱮᱫᱚ ᱩᱱᱤᱭᱟᱜ ᱫᱚ ᱥᱚᱢᱵᱷᱚᱵ ᱵᱟᱝ ᱠᱟᱱ ᱛᱟᱭᱟ᱾ ᱤᱱᱟᱹ ᱯᱚᱭᱥᱟ ᱛᱮ ᱚᱱᱟ ᱛᱚ ᱥᱟᱢᱟᱱᱱᱚ 10,000 ᱴᱟᱠᱟ ᱥᱮ ᱪᱮᱫ ᱵᱮᱛᱚᱱᱮ ᱧᱟᱢᱟ, ᱤᱱᱟᱹ ᱛᱮᱜᱮ ᱟᱨ ᱩᱱᱟᱹᱜ ᱥᱤᱞᱤᱜᱩᱲᱤ ᱨᱮ ᱚᱱᱟ ᱯᱚᱭᱥᱟ ᱛᱮ ᱦᱩᱭᱩᱜ ᱛᱟᱭᱟ? ᱵᱟᱭ ᱦᱩᱭᱩᱜ ᱛᱟᱭᱟ᱾ ᱟᱪᱪᱷᱟ, ᱡᱳᱥᱱᱟ ᱴᱩᱰᱩ ᱟᱨ ᱪᱮᱫ ᱠᱚ ᱠᱟᱹᱢᱤ ᱥᱟᱞᱟᱜ ᱡᱚᱯᱲᱟᱣ ᱢᱮᱱᱟᱭᱟ? ᱟᱫᱚ ᱚᱱᱮ ᱢᱟᱹᱡᱷᱤ ᱢᱟᱰᱣᱟᱨ ᱠᱚᱨᱮ ᱚᱱᱟ ᱠᱚᱨᱮ ᱢᱮᱱᱟᱭᱟ, ᱥᱟᱶᱛᱮ ᱚᱱᱟᱨᱮ ᱡᱚᱯᱲᱟᱣ ᱢᱮᱱᱟᱭᱟ᱾ ᱟᱨ ᱚᱱᱟ ᱰᱤᱭᱩᱴᱤ ᱟᱨ ᱚᱲᱟᱜ ᱨᱮ ᱛᱟᱦᱮᱱᱟᱭ᱾ ᱛᱟᱦᱚᱞᱮ ᱟᱹᱰᱤ ᱱᱟᱯᱟᱭ ᱠᱟᱛᱷᱟᱢ ᱢᱮᱱ ᱠᱮᱫ ᱛᱟᱵᱚᱱᱟ᱾ ᱟᱢᱟᱜ ᱧᱩᱛᱩᱢ ᱫᱚ ᱪᱮᱫ? ᱡᱚᱜᱚᱱᱱᱟᱛᱷ ᱴᱩᱰᱩ᱾ ᱟᱨ ᱱᱚᱣᱟ ᱟᱹᱛᱩ ᱨᱤᱱᱤᱡ ᱫᱚ ᱟᱢ ᱫᱚ? ᱱᱚᱣᱟ ᱟᱹᱛᱩ ᱨᱤᱱᱤᱡ ᱫᱚ ᱢᱤᱫᱴᱟᱝ ᱜᱚᱱᱤ ᱜᱩᱨᱤᱵ ᱞᱮᱠᱟᱱᱤᱡ ᱠᱚᱲᱟ ᱜᱤᱫᱽᱨᱟᱹ ᱠᱟᱹᱱᱟᱹᱧ ᱟᱨᱠᱤ᱾ ᱟᱪᱪᱷᱟ, ᱴᱷᱤᱠ ᱜᱮᱭᱟ, ᱟᱢᱫᱟ ᱥᱟᱨᱦᱟᱣ᱾ ᱢᱟᱪᱮᱛᱟᱹᱱᱤ ᱡᱳᱥᱱᱟ ᱴᱩᱰᱩᱣᱟᱜ ᱥᱤᱥᱩ ᱥᱤᱠᱠᱷᱟ ᱠᱮᱱᱫᱨᱚ ᱫᱚ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱵᱞᱚᱠ ᱨᱮᱱᱟᱜ ᱜᱮ ᱪᱩᱱᱯᱟᱲᱟ ᱥᱟᱨᱚᱥ ᱵᱤᱫᱽᱭᱟ ᱥᱩᱨ ᱪᱟᱢᱯᱟᱭᱱᱚᱜᱚᱨ ᱟᱛᱳ ᱨᱮ᱾ ᱚᱸᱰᱮ ᱫᱚ ᱡᱟᱹᱥᱛᱤ ᱠᱟᱭᱛᱮ ᱥᱟᱱᱛᱟᱲ ᱜᱤᱫᱽᱨᱟᱹ ᱠᱚᱜᱮ ᱚᱞᱚᱜ ᱯᱟᱲᱦᱟᱣ ᱠᱚ ᱠᱚᱨᱟᱣᱟ᱾ ᱚᱱᱟ ᱥᱤᱥᱩ ᱥᱤᱠᱠᱷᱟ ᱠᱮᱱᱫᱨᱚ ᱱᱤᱛᱚᱜ ᱪᱮᱫ ᱞᱮᱠᱟ ᱦᱟᱞᱚᱛ ᱨᱮ ᱢᱮᱱᱟᱜᱼᱟ, ᱚᱱᱟ ᱥᱤᱥᱩ ᱥᱤᱠᱠᱷᱟ ᱠᱮᱱᱫᱨᱚ ᱨᱮᱱᱟᱜ ᱤᱴᱟᱹ, ᱡᱟᱱᱞᱟ, ᱵᱟᱨᱟᱱᱫᱟ, ᱪᱮᱭᱟᱨ, ᱚᱱᱟ ᱠᱚ ᱫᱚ ᱪᱮᱫ ᱞᱮᱠᱟ ᱦᱟᱞᱚᱛ ᱨᱮ ᱦᱮᱱᱟᱜᱼᱟ, ᱚᱱᱟ ᱫᱚ ᱠᱟᱹᱴᱤᱡ ᱚᱸᱰᱮ ᱥᱮᱱ ᱥᱮᱴᱮᱨ ᱠᱟᱛᱮ ᱜᱮᱵᱚᱱ ᱧᱮᱞ ᱜᱚᱫ ᱞᱮᱜᱮ᱾ ᱱᱚᱜᱼᱚᱭ ᱱᱤᱛᱚᱜ ᱫᱚ ᱥᱮᱴᱮᱨ ᱦᱩᱭ ᱠᱟᱱᱟ ᱪᱟᱢᱯᱟᱭ ᱱᱚᱜᱚᱨ, ᱡᱟᱦᱟᱸ ᱪᱟᱢᱯᱟᱭ ᱱᱚᱜᱚᱨ ᱨᱮ ᱡᱳᱥᱱᱟ ᱴᱩᱰᱩ ᱱᱚᱰᱮ ᱜᱤᱫᱽᱨᱟᱹ ᱠᱚᱭ ᱯᱟᱲᱦᱟᱣ ᱠᱚ ᱛᱟᱦᱮᱸᱫ᱾ ᱟᱨ ᱱᱚᱣᱟ ᱥᱠᱩᱞ ᱠᱚ ᱱᱚᱜᱼᱚᱭ ᱵᱚᱱ ᱧᱮᱞ ᱮᱫᱟ᱾ ᱟᱨ ᱱᱚᱰᱮ ᱫᱚ ᱵᱟᱨᱭᱟ ᱢᱟᱪᱮᱫ ᱢᱮᱱᱟᱜ ᱠᱤᱱᱟ, ᱢᱤᱫ ᱫᱚ ᱦᱩᱭᱩᱜ ᱠᱟᱱᱟ ᱜᱩᱨᱩᱫᱟᱥ ᱵᱤᱥᱩᱭ ᱥᱟᱶᱛᱮ ᱡᱳᱥᱱᱟ ᱴᱩᱰᱩ᱾ ᱫᱟᱫᱟ, ᱚᱱᱟ ᱥᱠᱩᱞ ᱜᱮ ᱠᱟᱹᱴᱤᱡ ᱵᱚᱱ ᱧᱮᱞ ᱞᱮᱜᱮ᱾ ᱱᱚᱰᱮ ᱜᱮ ᱡᱟᱦᱟᱸᱭ ᱠᱚ ᱯᱟᱲᱦᱟᱜᱼᱟ, ᱩᱱᱠᱩ ᱫᱚ ᱱᱚᱰᱮ ᱫᱚ ᱡᱷᱚᱛᱚ ᱜᱮ ᱥᱟᱱᱛᱟᱲ ᱜᱤᱫᱽᱨᱟᱹ ᱠᱟᱱᱟ ᱠᱚ᱾ ᱱᱚᱜᱼᱚᱭ ᱵᱟᱨᱭᱟ ᱚᱲᱟᱜ ᱢᱮᱱᱟᱜᱼᱟ, ᱱᱚᱰᱮ ᱜᱮ ᱪᱟᱢᱯᱟᱭ ᱱᱚᱜᱚᱨ ᱨᱮ ᱱᱚᱰᱮ ᱜᱮ ᱜᱤᱫᱽᱨᱟᱹᱭ ᱯᱟᱲᱦᱟᱣ ᱠᱚᱣᱟ᱾ ᱟᱨ ᱱᱚᱛᱮ ᱠᱟᱹᱴᱤᱡ ᱵᱚᱱ ᱧᱮᱞ ᱞᱮᱜᱮ᱾ ᱱᱚᱜᱼᱚᱭ ᱵᱚᱱ ᱧᱮᱞ ᱮᱫᱟ, ᱱᱚᱜᱼᱚᱭ ᱚᱞ ᱢᱮᱱᱟᱜᱼᱟ 2 ᱱᱚᱢᱵᱚᱨ ᱵᱤᱥᱱᱩᱯᱩᱨ ᱜᱨᱟᱢ ᱯᱚᱧᱪᱟᱭᱮᱛ, ᱪᱟᱢᱯᱟᱭ ᱱᱚᱜᱚᱨ, ᱡᱟᱦᱟᱸᱭ ᱫᱚ ᱱᱚᱰᱮ ᱥᱤᱥᱩ ᱥᱤᱠᱠᱷᱟ ᱠᱮᱱᱫᱨᱚ, ᱡᱟᱦᱟᱸ ᱨᱮ ᱡᱳᱥᱱᱟ ᱴᱩᱰᱩᱭ ᱯᱟᱲᱦᱟᱣ ᱠᱚᱣᱟ᱾ ᱟᱪᱪᱷᱟ, ᱚᱱᱟ ᱟᱹᱛᱩ ᱨᱤᱱᱤᱡ ᱜᱮ ᱢᱤᱫ ᱦᱚᱲ, ᱧᱟᱢ ᱦᱩᱭ ᱠᱟᱱᱟ, ᱩᱱᱤ ᱜᱚᱢᱠᱮ ᱥᱟᱞᱟᱜ ᱠᱟᱹᱴᱤᱡ ᱵᱚᱱ ᱨᱚᱯᱚᱲ ᱞᱮᱱᱜᱮ᱾ ᱟᱪᱪᱷᱟ ᱜᱚᱢᱠᱮ, ᱱᱚᱰᱮ ᱜᱮ ᱡᱚᱥᱱᱟ ᱴᱩᱰᱩ ᱜᱤᱫᱽᱨᱟᱹᱭ ᱯᱟᱲᱦᱟᱣ ᱠᱚᱣᱟ? ᱱᱚᱰᱮ ᱜᱮ ᱯᱟᱲᱦᱟᱣ ᱠᱚᱣᱟᱭ᱾ ᱱᱩᱭ ᱫᱚ ᱪᱟᱸᱫᱟᱵᱤᱞᱟᱹ ᱨᱤᱱᱤᱡ ᱠᱟᱱᱟᱭ᱾ ᱟᱪᱪᱷᱟ᱾ ᱟᱨ ᱱᱚᱰᱮ ᱜᱮ ᱧᱮᱞ ᱟᱹᱜᱩ ᱦᱩᱭ ᱠᱟᱱᱟ, ᱤᱧ ᱡᱚᱛᱚ ᱠᱷᱚᱱᱟᱜ ᱤᱧ ᱤᱭᱟᱹ ᱠᱟᱱᱟ, ᱪᱮᱫ, ᱜᱮᱭᱟᱱ ᱦᱩᱭ ᱠᱟᱣᱫᱤᱧᱟ᱾ ᱦᱮᱸ᱾ ᱟᱨ ᱱᱚᱰᱮ ᱜᱮᱧ ᱧᱮᱞ ᱟᱠᱟᱫᱮᱭᱟ ᱯᱟᱲᱦᱟᱣ ᱠᱚᱫᱚ᱾ ᱟᱪᱪᱷᱟ, ᱱᱚᱰᱮ ᱛᱤᱱᱟᱹᱜ ᱜᱤᱫᱽᱨᱟᱹ ᱠᱚ ᱯᱟᱲᱦᱟᱜᱼᱟ? ᱱᱚᱰᱮ ᱳᱭ 25 ᱛᱷᱮᱠᱮ 35 ᱡᱚᱱ ᱚᱱᱠᱟ ᱠᱚ ᱯᱟᱲᱦᱟᱜᱼᱟ ᱟᱨᱠᱤ, ᱥᱟᱱᱛᱟᱲ ᱜᱤᱫᱽᱨᱟᱹ ᱜᱮ ᱡᱷᱚᱛᱚ ᱜᱮ᱾ ᱟᱯᱮ ᱯᱮ ᱟᱸᱡᱚᱢ ᱠᱟᱫᱟ ᱡᱮ ᱡᱚᱥᱱᱟ ᱴᱩᱰᱩ ᱱᱚᱰᱮ ᱠᱷᱚᱱ ᱴᱨᱟᱱᱥᱯᱷᱟᱨ ᱠᱟᱫᱟ ᱥᱤᱞᱤᱜᱩᱲᱤ? ᱚᱱᱟ ᱫᱚ ᱟᱸᱡᱚᱢ ᱵᱟᱝ ᱦᱩᱭ ᱠᱟᱱᱟ, ᱠᱤᱱᱛᱩ ᱟᱞᱮ ᱠᱷᱚᱱᱟᱜ ᱪᱷᱟᱰᱟ ᱨᱮ ᱚᱲᱟᱜ ᱛᱟᱭ᱾ ᱟᱪᱪᱷᱟ᱾ ᱚᱱᱟ ᱫᱚ ᱟᱸᱡᱚᱢ ᱵᱟᱝ ᱦᱩᱭ ᱠᱟᱱᱟ᱾ ᱟᱪᱪᱷᱟ, ᱛᱟᱦᱚᱞᱮ ᱱᱚᱰᱮ ᱥᱩᱫᱷᱩ ᱥᱟᱱᱛᱟᱲ ᱜᱤᱫᱽᱨᱟᱹ ᱠᱚ ᱯᱟᱲᱦᱟᱜᱼᱟ, ᱪᱮᱫ ᱞᱮᱠᱟᱭ ᱯᱟᱲᱦᱟᱣ ᱠᱚᱣᱟ? ᱵᱷᱟᱜᱤ ᱜᱮ ᱯᱟᱲᱦᱟᱣ ᱠᱚᱣᱟᱭ? ᱦᱮᱸ, ᱢᱚᱴᱟᱢᱩᱴᱤ ᱵᱷᱟᱜᱤ ᱜᱮ ᱯᱟᱲᱦᱟᱣ ᱠᱚᱣᱟᱭ, ᱦᱚᱲ ᱛᱮᱦᱚᱸ ᱯᱟᱲᱦᱟᱣ ᱟᱠᱟᱫ ᱠᱚᱣᱟᱭ᱾ ᱟᱪᱪᱷᱟ᱾ ᱟᱸᱡᱚᱢ ᱦᱩᱭ ᱠᱟᱱᱟ᱾ ᱟᱨ ᱡᱟᱦᱟᱸ ᱪᱚᱞᱛᱤ ᱵᱷᱟᱥᱟ ᱛᱟᱵᱚᱱ, ᱚᱱᱟ ᱫᱤᱠᱩᱣᱟᱜ ᱟᱨᱠᱤ, ᱫᱤᱠᱩ ᱛᱮ ᱯᱟᱲᱦᱟᱣ ᱠᱚᱣᱟᱭ᱾ ᱦᱮᱸ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱨᱟᱡᱩ ᱦᱟᱸᱥᱫᱟ᱾ ᱦᱮᱸ, ᱚᱲᱟᱜ ᱫᱚ ᱱᱚᱰᱮ ᱜᱮ? ᱚᱲᱟᱜ ᱫᱚ ᱪᱟᱹᱢᱯᱟᱹᱭᱱᱚᱜᱚᱨ᱾ ᱟᱪᱪᱷᱟ᱾ ᱢᱟᱪᱮᱛᱟᱹᱱᱤ ᱡᱳᱥᱱᱟ ᱴᱩᱰᱩᱣᱟᱜ ᱥᱤᱥᱩ ᱥᱤᱠᱠᱷᱟ ᱠᱮᱱᱫᱨᱚ ᱨᱮ ᱵᱟᱨ ᱦᱚᱲ ᱠᱤᱱ ᱛᱟᱦᱮᱸ ᱠᱟᱱᱟ᱾ ᱢᱤᱫᱴᱟᱝ ᱫᱚ ᱢᱟᱪᱮᱛ ᱟᱨ ᱟᱡ ᱫᱚ ᱢᱟᱪᱮᱛᱟᱹᱱᱤ᱾ ᱩᱱᱤ ᱢᱟᱪᱮᱛ ᱡᱟᱦᱟᱸᱭ ᱛᱟᱦᱮᱸ ᱠᱟᱱᱟ, ᱩᱱᱤ ᱜᱮ ᱚᱱᱟ ᱥᱠᱩᱞ ᱨᱮᱱ ᱦᱮᱰᱢᱟᱥᱴᱟᱨ ᱥᱮ ᱯᱨᱚᱫᱷᱟᱱ ᱥᱤᱠᱠᱷᱚᱠ ᱛᱟᱦᱮᱸ ᱠᱟᱱᱟᱭ᱾ ᱩᱱᱤᱭᱟᱜ ᱧᱩᱛᱩᱢ ᱫᱚ ᱜᱩᱨᱩᱫᱟᱥ ᱵᱤᱥᱩᱭ᱾ ᱩᱱᱤ ᱟᱹᱰᱤ ᱫᱩᱠᱮ ᱥᱚᱫᱚᱨ ᱟᱠᱟᱫᱟ, ᱡᱳᱥᱱᱟ ᱴᱩᱰᱩ ᱱᱚᱜᱼᱚ ᱱᱚᱝᱠᱟ ᱢᱤᱫᱴᱟᱝ ᱟᱱᱫᱳᱞᱚᱱ ᱪᱟᱞᱟᱣ ᱠᱟᱛᱮᱫ, ᱯᱨᱚᱛᱤᱵᱟᱫ ᱪᱟᱞᱟᱣ ᱠᱟᱛᱮᱫ ᱵᱤᱥ ᱮ ᱧᱩ ᱟᱠᱟᱫ ᱠᱷᱟᱹᱛᱤᱨ᱾ ᱜᱩᱨᱩᱫᱟᱥ ᱵᱟᱹᱵᱩᱭ ᱞᱟᱹᱭᱫᱟᱭ, ᱡᱳᱥᱱᱟ ᱢᱟᱱᱰᱤ ᱫᱚ ᱟᱡ ᱨᱮᱱ ᱟᱹᱰᱤ ᱱᱟᱯᱟᱭ ᱢᱤᱫᱴᱟᱝ ᱠᱚᱞᱤᱜ ᱠᱟᱱᱟᱭ᱾ ᱟᱭᱟᱜ ᱠᱟᱹᱢᱤ ᱠᱟᱡᱽ ᱨᱮ ᱟᱹᱰᱤ ᱢᱤᱫ ᱛᱮᱠᱤᱱ ᱠᱟᱹᱢᱤ ᱟᱠᱟᱫᱼᱟ᱾ ᱮᱵᱚᱝ ᱡᱳᱥᱱᱟ ᱴᱩᱰᱩ ᱫᱚ ᱟᱨᱦᱚᱸ ᱮᱴᱟᱜ ᱮᱴᱟᱜ ᱥᱟᱱᱟᱢ ᱞᱮᱠᱟᱱ ᱥᱟᱶᱛᱟ ᱥᱩᱥᱟᱹᱨ ᱠᱟᱹᱢᱤ ᱥᱟᱶ ᱡᱚᱯᱲᱟᱣ ᱮ ᱛᱟᱦᱮᱸ ᱠᱟᱱᱟᱭ ᱮᱵᱚᱝ ᱡᱟᱦᱟᱸ ᱠᱟᱹᱢᱤ ᱨᱮᱜᱮ ᱢᱤᱫ ᱠᱟᱛᱷᱟ ᱛᱮ ᱩᱰᱩᱝ ᱪᱟᱞᱟᱜ ᱠᱟᱱ ᱛᱟᱦᱮᱱᱟᱭ᱾ ᱢᱟᱹᱡᱷᱤ ᱯᱟᱨᱜᱟᱱᱟ ᱢᱚᱦᱚᱞ ᱥᱟᱶ ᱦᱚᱸ ᱵᱟᱝᱢᱟ ᱡᱚᱲᱤᱛᱚ ᱢᱮᱱᱟᱭᱟ ᱮᱵᱚᱝ ᱚᱱᱟ ᱢᱤᱫᱴᱟᱝ ᱛᱤᱨᱞᱟᱹ ᱜᱟᱶᱛᱟ ᱡᱟᱦᱟᱸ ᱢᱮᱱᱟᱜᱼᱟ ᱢᱟᱹᱡᱷᱤ ᱯᱟᱨᱜᱟᱱᱟ ᱢᱚᱦᱚᱞ ᱛᱟᱹᱨᱤ ᱨᱮ, ᱚᱱᱟᱨᱮ ᱩᱱᱤ ᱡᱚᱯᱲᱟᱣ ᱢᱮᱱᱟᱭᱟ᱾ ᱢᱮᱱᱠᱷᱟᱱ ᱱᱩᱭ ᱡᱳᱥᱱᱟ ᱴᱩᱰᱩ ᱤᱫᱤ ᱠᱟᱛᱮᱫ ᱢᱟᱹᱡᱷᱤ ᱯᱟᱨᱜᱟᱱᱟ ᱢᱚᱦᱚᱞ ᱪᱮᱫ ᱠᱚᱨᱟᱣ ᱩᱪᱤᱛ ᱵᱟᱝ ᱩᱪᱤᱛ, ᱥᱮ ᱩᱱᱤ ᱟᱫᱚ ᱩᱱᱤ ᱪᱟᱞᱟᱣ ᱵᱤᱨᱩᱫᱽ ᱨᱮ ᱱᱩᱠᱩ ᱠᱚ ᱨᱚᱲ ᱫᱟᱨᱟᱢᱟᱠᱚ ᱥᱮ ᱪᱮᱫ ᱠᱚ ᱪᱤᱠᱟᱹᱭᱟ, ᱱᱚᱝᱠᱟᱱᱟᱜ ᱠᱟᱛᱷᱟ ᱫᱚ ᱩᱱᱠᱩ ᱴᱷᱮᱱ ᱠᱷᱚᱱ ᱫᱚᱢᱮ ᱫᱚ ᱵᱟᱝ ᱵᱟᱰᱟᱭ ᱠᱟᱱᱟ᱾ ᱚᱱᱠᱟᱜᱮ ᱚᱱᱟ ᱵᱷᱚᱸᱡᱽ ᱢᱩᱞᱩᱠ ᱨᱮᱱ ᱯᱟᱨᱜᱟᱱᱟ ᱵᱟᱵᱟ ᱥᱚᱱᱟᱛᱚᱱ ᱦᱮᱢᱵᱨᱚᱢ ᱪᱮᱫ ᱯᱨᱚᱛᱤᱠᱨᱤᱭᱟᱭ ᱵᱟᱰᱟᱭ ᱦᱚᱪᱚ ᱟᱠᱟᱫ ᱵᱚᱱᱟ, ᱚᱱᱟ ᱠᱟᱹᱴᱤᱡ ᱵᱚᱱ ᱟᱸᱡᱚᱢ ᱜᱚᱫ ᱞᱮᱜᱮ᱾ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱢᱮᱫᱽᱱᱤᱯᱩᱨ ᱡᱮᱞᱟ ᱨᱮ ᱢᱮᱱᱟᱜ ᱵᱷᱚᱸᱡᱽ ᱢᱩᱞᱩᱠ, ᱡᱟᱦᱟᱸ ᱫᱚ ᱥᱟᱞᱵᱚᱱᱤ ᱨᱮ ᱢᱮᱱᱟᱜᱼᱟ ᱵᱷᱚᱸᱡᱽ ᱢᱩᱞᱩᱠ, ᱥᱟᱞᱵᱚᱱᱤ ᱵᱞᱚᱠ ᱫᱟᱨᱚᱣᱟᱜ ᱜᱮ ᱵᱷᱚᱸᱡᱽ ᱢᱩᱞᱩᱠ ᱠᱟᱱᱟ᱾ ᱟᱨ ᱚᱱᱟ ᱵᱷᱚᱸᱡᱽ ᱢᱩᱞᱩᱠ ᱨᱤᱱᱤᱡ ᱜᱮ ᱯᱟᱨᱜᱟᱱᱟ ᱵᱟᱵᱟ ᱢᱟᱱᱚᱛᱟᱱ ᱥᱚᱱᱟᱛᱚᱱ ᱦᱮᱢᱵᱨᱚᱢ ᱥᱟᱞᱟᱜ ᱵᱚᱱ ᱧᱟᱯᱟᱢ ᱦᱩᱭ ᱠᱟᱱᱟ᱾ ᱧᱟᱯᱟᱢ ᱦᱩᱭ ᱠᱟᱱᱟ ᱵᱚᱱ᱾ ᱱᱤᱛᱚᱜ ᱛᱟᱦᱚᱞᱮ ᱩᱱᱤ ᱥᱟᱞᱟᱜ ᱠᱟᱹᱴᱤᱡ ᱵᱚᱱ ᱜᱟᱞᱢᱟᱨᱟᱣ ᱞᱮᱜᱮ᱾ ᱜᱚᱢᱠᱮ, ᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱢᱩᱞᱩᱠ ᱨᱤᱱᱤᱡ ᱯᱟᱨᱜᱟᱱᱟ ᱵᱟᱵᱟ ᱠᱟᱱᱟᱢ᱾ ᱦᱮᱸ, ᱦᱮᱸ᱾ ᱟᱨ ᱟᱯᱮᱭᱟᱜ ᱱᱚᱣᱟ ᱵᱷᱚᱸᱡᱽ ᱢᱩᱞᱩᱠ ᱯᱟᱨᱜᱟᱱᱟ ᱢᱚᱦᱚᱞ ᱨᱤᱱᱤᱡ ᱜᱮ ᱢᱤᱫ ᱦᱚᱲ ᱠᱟᱹᱢᱤ ᱠᱟᱱᱟᱭ ᱡᱳᱥᱱᱟ ᱴᱩᱰᱩ, ᱡᱟᱦᱟᱸᱭ ᱫᱚ SSK ᱨᱤᱱᱤᱡ ᱫᱤᱫᱤᱢᱩᱱᱤ ᱠᱟᱱᱟᱭ᱾ ᱩᱱᱤ ᱵᱟᱝᱢᱟ ᱱᱚᱰᱮ ᱠᱷᱚᱡ ᱮᱴᱟᱜ ᱡᱟᱭᱜᱟ, ᱫᱷᱩᱯᱜᱩᱲᱤ ᱠᱚ ᱴᱨᱟᱱᱥᱯᱷᱟᱨ ᱟᱠᱟᱫᱮ ᱦᱚᱛᱮᱡ ᱛᱮ, ᱩᱱᱤ ᱪᱮᱛᱟ ᱚᱱᱟ ᱤᱫᱤ ᱠᱟᱛᱮ ᱟᱱᱫᱳᱞᱚᱱ ᱮ ᱪᱟᱞᱟᱣ ᱞᱮᱱᱟᱭ ᱠᱳᱞᱠᱟᱛᱟ ᱵᱤᱠᱟᱥ ᱵᱷᱚᱵᱚᱱ ᱨᱮ ᱥᱤᱠᱠᱷᱟ ᱢᱚᱱᱛᱨᱤ ᱥᱟᱞᱟᱜ ᱧᱟᱯᱟᱢ᱾ ᱥᱤᱠᱠᱷᱟ ᱢᱚᱱᱛᱨᱤ ᱟᱠᱚ ᱥᱟᱞᱟᱜ ᱵᱟᱭ ᱧᱟᱯᱟᱢ ᱟᱠᱟᱱ ᱦᱚᱛᱮᱡ ᱛᱮ ᱩᱱᱠᱩ ᱵᱟᱝᱢᱟ ᱵᱤᱠᱟᱥ ᱵᱷᱚᱵᱚᱱ ᱠᱷᱚᱱ ᱩᱰᱩᱠ ᱠᱟᱛᱮ ᱵᱤᱥ ᱠᱚ ᱧᱩ ᱠᱟᱫᱟ᱾ ᱱᱚᱣᱟ ᱵᱮᱯᱟᱨ ᱤᱫᱤ ᱠᱟᱛᱮ ᱟᱢ ᱠᱟᱹᱴᱤᱡ ᱞᱟᱹᱭ ᱛᱟᱵᱚᱱ ᱢᱮ᱾ ᱵᱟᱝ, ᱟᱫᱚ ᱱᱤᱛᱚᱜ ᱡᱟᱦᱟᱸ ᱩᱱᱠᱩ ᱪᱮᱛᱟᱱ ᱨᱮ ᱡᱟᱦᱟᱸ ᱦᱩᱭ ᱠᱟᱱᱟ, ᱱᱚᱣᱟ ᱫᱚ ᱟᱹᱰᱤ ᱵᱟᱹᱲᱤᱡ ᱱᱤᱨᱜᱷᱤᱱ᱾ ᱛᱮᱦᱮᱧ ᱫᱚ ᱡᱟᱦᱟᱸᱭ ᱠᱚᱫᱚ 8-10 ᱦᱟᱡᱟᱨ ᱥᱮ 5000 ᱴᱟᱠᱟ ᱵᱮᱛᱚᱱ ᱠᱚ ᱧᱟᱢᱟ, ᱩᱱᱠᱩ ᱡᱩᱫᱤ ᱟᱢ ᱥᱤᱞᱤᱜᱩᱲᱤ ᱨᱤᱱᱤᱡ ᱦᱚᱲᱮᱢ, ᱩᱛᱛᱚᱨ ᱵᱚᱝᱜᱚ ᱨᱤᱱᱤᱡ ᱦᱚᱲᱮᱢ ᱫᱚᱠᱠᱷᱤᱱ ᱵᱚᱝᱜᱚ ᱨᱮᱢ ᱴᱨᱟᱱᱥᱯᱷᱟᱨᱮᱭᱟ, ᱱᱚᱣᱟ ᱛᱚ ᱥᱚᱨᱠᱟᱨᱟᱜ ᱚᱢᱟᱱᱚᱵᱤᱠ ᱫᱤᱠ ᱦᱩᱭ ᱠᱟᱱᱟ᱾ ᱱᱚᱣᱟ ᱫᱚ ᱢᱟᱱᱟᱣ ᱵᱟᱛᱟᱣ ᱞᱮᱠᱟᱱ ᱡᱤᱱᱤᱥ ᱫᱚ ᱵᱟᱝ ᱠᱟᱱᱟ᱾ ᱛᱟᱦᱚᱞᱮ ᱱᱚᱣᱟ ᱤᱫᱤ ᱠᱟᱛᱮ ᱪᱮᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱷᱚᱸᱡᱽ ᱢᱩᱞᱩᱠ ᱡᱟᱦᱟᱱᱟᱜ ᱞᱟᱲᱟᱣᱱᱟ ᱟᱸᱫᱳᱲ ᱚᱱᱠᱟᱱᱟᱜ ᱡᱟᱦᱟᱸ ᱥᱟᱯᱲᱟᱣ ᱮᱫᱟ, ᱚᱱᱠᱟᱱ ᱠᱟᱹᱢᱤ ᱦᱚᱨᱟᱭ ᱥᱟᱵ ᱮᱫᱟ? ᱚᱱᱠᱟᱱᱟᱜ ᱥᱟᱯᱲᱟᱣ ᱱᱤᱛ ᱦᱟᱹᱵᱤᱡ ᱛᱮ ᱟᱞᱮᱭᱟᱜ ᱡᱟᱦᱟᱸ ᱢᱩᱞᱩᱠ ᱠᱩᱢᱩᱴ ᱢᱮᱱᱟᱜᱼᱟ, ᱚᱱᱟᱨᱮ ᱟᱹᱣᱨᱤ ᱞᱮ ᱜᱟᱞᱢᱟᱨᱟᱣ ᱮᱱᱟ᱾ ᱪᱮᱫ ᱞᱮ ᱪᱤᱠᱟᱹᱭᱟ, ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱤᱛ ᱦᱟᱹᱵᱤᱡ ᱛᱮ᱾ ᱦᱮᱸ᱾ ᱛᱚ ᱠᱷᱚᱵᱚᱨ ᱞᱮ ᱟᱸᱡᱚᱢ ᱟᱠᱟᱫᱟ, ᱱᱤᱛ ᱦᱟᱹᱵᱤᱡ ᱛᱮ ᱟᱹᱣᱨᱤ ᱞᱮ ᱢᱤᱴᱚᱜᱼᱟ᱾ ᱦᱮᱸ᱾ ᱢᱤᱴ ᱛᱟᱭᱚᱢ ᱚᱱᱟ ᱫᱚ ᱵᱟᱰᱟᱭ ᱦᱚᱪᱚᱭᱟ ᱞᱮ, ᱚᱱᱟ ᱵᱤᱨᱩᱫᱽ ᱨᱮ ᱪᱮᱫ ᱞᱮ ᱪᱤᱠᱟᱹᱭᱟ ᱥᱮ ᱵᱟᱞᱮ ᱪᱤᱠᱟᱹᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ ᱠᱷᱟᱱ᱾ ᱛᱚᱵᱮ ᱡᱟᱦᱟᱱᱟᱜ ᱜᱮ ᱢᱤᱫᱴᱟᱝ ᱯᱨᱚᱛᱤᱠᱨᱤᱭᱟ ᱫᱚᱞᱮ ᱮᱢᱟ, ᱛᱚ ᱚᱱᱟ ᱫᱚ ᱵᱟᱝ ᱜᱟᱞᱢᱟᱨᱟᱣ ᱥᱚᱛᱛᱮ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱛᱟᱦᱚᱞᱮ ᱚᱱᱟ ᱛᱤᱥ ᱯᱮ ᱜᱟᱞᱢᱟᱨᱟᱣ ᱛᱟᱵᱚᱱᱟ? ᱚᱱᱟ ᱜᱟᱞᱢᱟᱨᱟᱣ ᱫᱚ ᱱᱟᱜ ᱠᱷᱟᱱ ᱛᱮᱦᱮᱧ ᱜᱟᱯᱟ ᱨᱮᱜᱮ ᱠᱳᱞᱠᱟᱛᱟ ᱠᱚ ᱪᱟᱞᱟᱣ ᱠᱟᱱᱟ, ᱩᱱᱤᱭᱟᱜ ᱚᱵᱚᱥᱛᱷᱟ ᱪᱮᱫ ᱠᱟᱱᱟ, ᱪᱮᱫ ᱪᱤᱠᱟᱹ ᱠᱟᱱᱟ, ᱦᱮᱸ᱾ ᱚᱱᱟ ᱥᱤᱪᱩᱭᱮᱥᱚᱱ ᱱᱤᱛᱚᱜ ᱛᱚ ᱡᱟᱦᱟᱸ ᱚᱸᱰᱮ ᱩᱱᱠᱩ ᱪᱮᱛᱟᱱ ᱨᱮ ᱡᱟᱦᱟᱸ ᱠᱷᱚᱵᱚᱨ ᱧᱟᱢᱚᱜ ᱠᱟᱱᱟ, ᱦᱮᱸ᱾ ᱚᱸᱰᱮ ᱢᱟ ᱚᱠᱚᱭ ᱦᱚᱸ ᱵᱟᱠᱚ ᱪᱟᱞᱟᱣ ᱦᱚᱪᱚ ᱟᱠᱟᱱᱟ, ᱮᱢᱱᱤ ᱡᱟᱦᱟᱸ ᱨᱮ ᱢᱮᱱᱟᱜ ᱠᱚ ᱚᱸᱰᱮ ᱦᱚᱸ ᱵᱟᱠᱚ ᱪᱟᱞᱟᱣ ᱦᱚᱪᱚ ᱟᱠᱟᱱᱟ᱾ ᱦᱮᱸ᱾ ᱢᱤᱫ, ᱟᱨ ᱡᱟᱦᱟᱸ ᱫᱚ ᱚᱸᱰᱮ ᱟᱱᱫᱳᱞᱚᱱ ᱠᱚ ᱩᱫᱩᱜ ᱠᱟᱱᱟ, ᱡᱟᱦᱟᱸ ᱨᱮ ᱩᱱᱠᱩ ᱫᱚ ᱪᱮᱛᱟ ᱟᱴᱚᱠ ᱠᱟᱛᱮ ᱠᱚ ᱫᱚᱦᱚ ᱞᱮᱫ ᱠᱚᱣᱟ, ᱟᱨ ᱢᱟᱱᱮ ᱪᱮᱫ ᱠᱳᱨᱴ ᱨᱮᱦᱚᱸ ᱵᱟᱠᱚ ᱠᱮᱥ ᱦᱚᱪᱚ ᱟᱠᱟᱫ ᱠᱚᱣᱟ, ᱮᱵᱚᱝ ᱡᱟᱦᱟᱸ ᱨᱮ ᱪᱟᱹᱠᱨᱤ ᱡᱚᱭᱮᱱ ᱚᱱᱟ ᱦᱚᱸ ᱱᱟᱜ ᱥᱩᱡᱳᱜᱽ ᱵᱟᱠᱚ ᱧᱟᱢ ᱟᱠᱟᱫᱟ᱾ ᱱᱚᱝᱠᱟᱱᱟᱜ ᱠᱷᱚᱵᱚᱨ ᱡᱟᱦᱟᱸ ᱧᱟᱢ ᱟᱠᱟᱱᱟ᱾ ᱟᱫᱚ ᱱᱚᱣᱟ ᱞᱮᱠᱟᱛᱮ ᱱᱤᱛ ᱦᱟᱹᱵᱤᱡ ᱛᱮ ᱱᱚᱣᱟ ᱪᱮᱛᱟᱱ ᱨᱮ ᱰᱤᱴᱮᱞᱥ ᱪᱮᱫ ᱪᱤᱠᱟᱹ ᱟᱠᱟᱱᱟ ᱵᱟᱝ ᱪᱤᱠᱟᱹ ᱟᱠᱟᱱᱟ, ᱱᱚᱣᱟ ᱠᱚ ᱵᱟᱰᱟᱭ ᱠᱟᱛᱮ ᱜᱮ ᱱᱟᱦᱟᱜ ᱯᱟᱨᱜᱟᱱᱟ ᱢᱚᱦᱚᱞ ᱫᱚ ᱠᱟᱹᱢᱤ ᱦᱚᱨᱟᱭ ᱥᱟᱵᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱳᱥᱱᱟ ᱴᱩᱰᱩ ᱫᱚ ᱢᱟᱱᱮ ᱪᱮᱫ ᱯᱚᱫᱽ ᱨᱮ ᱛᱟᱦᱮᱸ ᱞᱮᱱᱟ? ᱩᱱᱤ ᱫᱚ, ᱚᱱᱟ ᱫᱚ ᱛᱤᱨᱞᱟᱹ ᱜᱟᱶᱛᱟ ᱛᱟᱦᱮᱸ ᱠᱟᱱᱟ᱾ ᱦᱮᱸ᱾ ᱛᱤᱨᱞᱟᱹ ᱜᱟᱶᱛᱟ ᱚᱱᱟ ᱢᱩᱞᱩᱠ ᱨᱤᱱᱤᱡ ᱜᱮ ᱢᱟᱱᱮ ᱥᱚᱵᱷᱟᱱᱮᱛᱨᱤ ᱞᱮᱠᱟᱛᱮ ᱛᱟᱦᱮᱸ ᱠᱟᱱᱟ ᱟᱨᱠᱤ᱾ ᱪᱮᱫ ᱛᱤᱨᱞᱟᱹ ᱜᱟᱶᱛᱟ ᱧᱩᱛᱩᱢ ᱫᱚ ᱪᱮᱫ? ᱡᱷᱟᱱᱚ ᱯᱷᱩᱞᱳ ᱛᱤᱨᱞᱟᱹ ᱜᱟᱶᱛᱟ᱾ ᱚᱱᱟ ᱫᱚ ᱛᱤᱨᱞᱟᱹ ᱜᱟᱶᱛᱟ ᱛᱟᱦᱮᱸ ᱠᱟᱱᱟ᱾ ᱦᱮᱸ᱾ ᱛᱤᱨᱞᱟᱹ ᱜᱟᱶᱛᱟ ᱚᱱᱟ ᱢᱩᱞᱩᱠ ᱨᱤᱱᱤᱡ ᱜᱮ ᱢᱟᱱᱮ ᱥᱚᱵᱷᱟᱱᱮᱛᱨᱤ ᱞᱮᱠᱟᱛᱮ ᱛᱟᱦᱮᱸ ᱠᱟᱱᱟ ᱟᱨᱠᱤ᱾ ᱪᱮᱫ ᱛᱤᱨᱞᱟᱹ ᱜᱟᱶᱛᱟ ᱧᱩᱛᱩᱢ ᱫᱚ ᱪᱮᱫ? ᱡᱷᱟᱱᱚ ᱯᱷᱩᱞᱳ ᱛᱤᱨᱞᱟᱹ ᱜᱟᱶᱛᱟ᱾ ᱚᱱᱟ ᱫᱚ ᱢᱟᱹᱡᱷᱤ ᱯᱟᱨᱜᱟᱱᱟ ᱟᱱᱰᱟᱨᱴᱮᱠᱤᱝ ᱜᱮ ᱟᱨᱠᱤ᱾ ᱢᱟᱹᱡᱷᱤ ᱯᱟᱨᱜᱟᱱᱟ ᱚᱱᱟ ᱫᱚ ᱥᱤᱥᱴᱟᱨ ᱚᱨᱜᱟᱱᱟᱭᱡᱮᱥᱚᱱ ᱞᱮᱠᱟ ᱜᱮ ᱛᱟᱦᱮᱸ ᱠᱟᱱᱟ᱾ ᱚᱱᱟ ᱨᱤᱱᱤᱡ ᱫᱚ ᱪᱤᱞᱤ ᱠᱟᱱᱟᱭ? ᱚᱱᱟ ᱥᱚᱵᱷᱟᱱᱮᱛᱨᱤ ᱡᱟᱦᱟᱸᱭ ᱠᱚ ᱢᱮᱛᱟᱭ ᱠᱟᱱᱟ ᱟᱨᱠᱤ᱾ ᱟᱪᱪᱷᱟ᱾ ᱥᱚᱵᱷᱟᱯᱚᱛᱤ᱾ ᱟᱪᱪᱷᱟ, ᱱᱚᱜᱼᱚᱭ ᱡᱮ ᱠᱳᱞᱠᱟᱛᱟ ᱟᱱᱫᱳᱞᱚᱱ ᱪᱟᱞᱟᱜ ᱠᱟᱱᱟ, ᱱᱚᱣᱟ ᱥᱤᱠᱠᱷᱟ ᱥᱚᱝᱠᱨᱟᱱᱛᱚ ᱵᱮᱯᱟᱨ, ᱴᱨᱟᱱᱥᱯᱷᱟᱨ ᱥᱚᱝᱠᱨᱟᱱᱛᱚ ᱵᱮᱯᱟᱨ ᱛᱮ ᱟᱯᱮ ᱱᱚᱣᱟ ᱤᱫᱤ ᱠᱟᱛᱮ ᱟᱯᱮ ᱡᱟᱦᱟᱱᱟᱜ ᱵᱟᱭ ᱢᱮᱱ ᱠᱟᱜ ᱯᱮᱭᱟ? ᱵᱟᱝ, ᱚᱱᱟ ᱢᱟᱲᱟᱝ ᱨᱮᱫᱚ ᱞᱟᱦᱟ ᱫᱚ ᱟᱞᱮ ᱥᱟᱶ ᱫᱚ ᱵᱟᱭ ᱜᱟᱞᱢᱟᱨᱟᱣ ᱠᱟᱱᱟ ᱡᱮ ᱤᱧ ᱱᱚᱣᱟ ᱞᱮ ᱱᱚᱝᱠᱟᱭᱮᱫᱟ ᱥᱮ ᱱᱚᱝᱠᱟ ᱦᱩᱭ ᱠᱟᱱᱟ᱾ ᱦᱮᱸ, ᱟᱫᱚ ᱤᱧ ᱥᱟᱶ ᱫᱚ ᱯᱷᱳᱱ ᱞᱮᱫᱟ, ᱟᱫᱚ ᱯᱷᱳᱱ ᱛᱮ ᱤᱧ ᱦᱤᱞᱳᱜ ᱤᱧ ᱥᱟᱶ ᱫᱚ ᱜᱚᱞᱯᱚ ᱴᱷᱤᱠ ᱢᱚᱛᱚ ᱵᱟᱝ ᱦᱩᱭ ᱞᱮᱱᱟ, ᱴᱟᱣᱟᱨ ᱰᱤᱥᱴᱟᱵᱽ ᱠᱷᱟᱹᱛᱤᱨ ᱛᱮ, ᱟᱫᱚ ᱯᱚᱨᱮ ᱛᱮᱦᱚᱸ ᱵᱟᱭ ᱯᱷᱳᱱ ᱠᱟᱫᱟ᱾ ᱱᱤᱛᱚᱜ ᱚᱱᱟ ᱜᱷᱚᱴᱚᱱᱟ ᱜᱷᱚᱴᱟᱣ ᱠᱟᱛᱮ ᱱᱚᱜᱼᱚᱭ ᱱᱤᱛᱚᱜ ᱵᱟᱰᱟᱭᱚᱜ ᱠᱟᱱᱟ ᱟᱨᱠᱤ᱾ ᱦᱮᱸ᱾ ᱩᱱᱤ ᱛᱚ ᱥᱤᱥᱩ ᱥᱤᱠᱠᱷᱟ ᱠᱮᱱᱫᱨᱚ ᱨᱤᱱᱤᱡ ᱫᱤᱫᱤᱢᱩᱱᱤ ᱠᱟᱱᱟᱭ, ᱦᱮᱸ, ᱟᱹᱰᱤ ᱟᱹᱰᱤ ᱵᱟᱹᱲᱛᱤ ᱵᱮᱛᱚᱱ ᱦᱚᱸ ᱵᱟᱭ ᱧᱟᱢᱟ᱾ ᱚᱱᱟ ᱵᱮᱛᱚᱱ ᱤᱫᱤ ᱠᱟᱛᱮ ᱩᱱ ᱥᱟᱺᱜᱤᱧ ᱴᱨᱟᱱᱥᱯᱷᱟᱨ, ᱟᱨ ᱚᱱᱟ ᱤᱫᱤ ᱠᱟᱛᱮ ᱫᱚ ᱢᱟᱱᱮ ᱱᱚᱣᱟ ᱫᱟᱭᱤ ᱫᱚ ᱚᱠᱚᱭᱟᱜ ᱠᱟᱱᱟ ᱡᱮ ᱱᱚᱝᱠᱟ ᱥᱤᱪᱩᱭᱮᱥᱚᱱ ᱛᱮᱭᱟᱨ, ᱚᱱᱟ ᱞᱟᱹᱜᱤᱫ ᱫᱟᱭᱤ ᱫᱚ ᱚᱠᱚᱭ ᱠᱟᱱᱟᱭ? ᱚᱱᱟ ᱞᱟᱹᱜᱤᱫ ᱫᱟᱭᱤ ᱫᱚ ᱱᱟᱜ ᱠᱷᱟᱱ ᱢᱤᱫ ᱠᱟᱛᱷᱟ ᱛᱮ ᱞᱟᱹᱭ ᱜᱟᱱᱚᱜᱼᱟ, ᱵᱷᱤᱛᱨᱤ ᱠᱟᱛᱷᱟ ᱫᱚ ᱱᱚᱣᱟ ᱫᱚ ᱵᱟᱰᱟᱭ ᱵᱟᱹᱱᱩᱜᱼᱟ ᱪᱮᱫ ᱪᱤᱠᱟᱹ ᱟᱠᱟᱱᱟ ᱩᱱᱟᱹᱜ ᱴᱟ᱾ ᱦᱮᱸ᱾ ᱟᱫᱚ ᱱᱤᱛᱚᱜ ᱡᱟᱦᱟᱸ ᱧᱮᱞᱚᱜ ᱠᱟᱱᱟ ᱪᱮᱛᱟᱱ ᱨᱮ, ᱱᱚᱣᱟ ᱞᱟᱹᱜᱤᱫ ᱟᱺᱜᱤᱵᱷᱟᱨ ᱫᱟᱭᱤ ᱫᱚ ᱥᱚᱨᱠᱟᱨ ᱜᱮ ᱠᱟᱱᱟᱭ᱾ ᱠᱟᱨᱚᱱ ᱢᱤᱫᱴᱟᱝ ᱫᱤᱫᱤᱢᱩᱱᱤ ᱡᱟᱦᱟᱸᱭ, ᱮᱱᱟᱝ ᱨᱮᱜᱮ ᱞᱤᱧ ᱞᱟᱹᱭ ᱠᱮᱫᱟ ᱚᱱᱟ ᱠᱟᱛᱷᱟ ᱫᱚ, ᱦᱮᱸ᱾ ᱡᱟᱦᱟᱸᱭ ᱫᱚ 5-10 ᱦᱟᱡᱟᱨ ᱴᱟᱠᱟ ᱵᱮᱛᱚᱱᱮ ᱠᱩᱲᱟᱹᱭ ᱧᱟᱢᱟ, ᱩᱱᱤ ᱫᱚ ᱚᱸᱰᱮ ᱩᱱ ᱥᱟᱺᱜᱤᱧ ᱫᱚ ᱪᱤᱠᱟᱹᱛᱮ ᱠᱟᱹᱢᱤᱭᱟᱭ? ᱦᱮᱸ᱾ ᱟᱨ ᱩᱱᱤ ᱤᱫᱤ ᱨᱮᱱᱟᱜ ᱞᱟᱹᱠᱛᱤ ᱜᱮ ᱪᱮᱫ ᱯᱟᱲᱟᱣᱱᱟ? ᱟᱫᱚ ᱩᱱᱠᱩᱣᱟᱜ ᱚᱡᱽ ᱪᱮᱫ ᱠᱚ ᱧᱮᱞ ᱟᱠᱟᱫᱟ, ᱚᱱᱟ ᱫᱚ ᱥᱚᱨᱠᱟᱨᱮ ᱵᱟᱲᱟᱭᱟ ᱟᱨ ᱟᱠᱚ ᱠᱚ ᱵᱟᱲᱟᱭᱟ᱾ ᱱᱟᱜ ᱠᱷᱟᱱ ᱚᱱᱟ ᱫᱚ ᱥᱚᱴᱷᱤᱠ ᱵᱟᱝ ᱵᱟᱰᱟᱭ ᱞᱮᱱᱠᱷᱟᱱ ᱫᱚ ᱱᱤᱡᱮ ᱫᱚ ᱚᱦᱚᱢ ᱞᱟᱹᱭ ᱫᱟᱲᱮ ᱠᱮᱭᱟ᱾ ᱦᱮᱸ᱾ ᱟᱪᱪᱷᱟ, ᱡᱳᱥᱱᱟ ᱴᱩᱰᱩ ᱤᱫᱤ ᱠᱟᱛᱮ ᱟᱯᱮ ᱱᱤᱛᱚᱜ ᱟᱯᱮᱭᱟᱜ ᱢᱟᱱᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱠᱷᱚᱡᱽ ᱫᱚ ᱪᱮᱫ? ᱱᱤᱛ ᱦᱟᱹᱵᱤᱡ ᱛᱮ ᱚᱱᱟ ᱨᱮᱱᱟᱜ ᱠᱟᱛᱷᱟ ᱫᱚ ᱥᱤᱫᱽᱫᱷᱟᱱᱛᱚ ᱵᱟᱹᱞᱤᱧ ᱞᱟᱹᱭ ᱫᱟᱲᱮᱭᱟᱵᱮᱱ ᱠᱟᱱᱟ, ᱟᱹᱞᱤᱧ ᱵᱟᱝ ᱜᱟᱞᱢᱟᱨᱟᱣ ᱥᱚᱛᱛᱚ, ᱚᱱᱮ ᱚᱸᱰᱮᱱᱟᱜ ᱠᱷᱚᱵᱚᱨ ᱵᱟᱝ ᱧᱟᱢ ᱥᱚᱛᱛᱚ ᱟᱨᱠᱤ᱾ ᱵᱟᱝ, ᱛᱟᱦᱚᱞᱮ ᱟᱯᱮ ᱠᱤ ᱵᱟᱯᱮ ᱠᱷᱚᱡᱽ ᱠᱟᱱᱟ ᱛᱟᱦᱚᱞᱮ ᱩᱱᱤ ᱱᱟᱯᱟᱭ ᱠᱟᱛᱮ ᱦᱮᱡ ᱦᱚᱪᱚᱱᱚᱜ? ᱵᱟᱝ, ᱚᱱᱟ ᱢᱟᱞᱮ ᱠᱷᱚᱡᱚᱜ ᱠᱟᱱᱟ, ᱩᱱᱤᱭᱟᱜ ᱡᱤᱣᱤ ᱡᱟᱹᱛᱤ ᱫᱚ ᱦᱚᱲᱢᱚ ᱨᱩᱣᱟᱹᱲ ᱦᱚᱪᱚᱱᱚᱜ, ᱡᱮ ᱚᱱᱮ ᱡᱟᱦᱟᱸ ᱯᱨᱚᱛᱤᱠᱨᱤᱭᱟ ᱨᱮᱱᱟᱜ ᱵᱮᱯᱟᱨ, ᱡᱟᱦᱟᱱᱟᱜ ᱠᱚᱨᱟᱣ ᱥᱮ ᱪᱮᱫ ᱪᱤᱠᱟᱹ ᱦᱩᱭᱩᱜᱼᱟ᱾ ᱟᱞᱮ ᱩᱱᱤ ᱞᱮ ᱟᱥᱚᱜ ᱠᱟᱱᱟ, ᱩᱱᱤ ᱫᱚ ᱡᱮᱢᱚᱱᱮ ᱥᱮᱱ ᱟᱠᱟᱱᱟ ᱚᱱᱠᱟ ᱜᱮ ᱱᱟᱯᱟᱭ ᱛᱮᱜᱮ ᱨᱩᱣᱟᱹᱲ ᱢᱟᱭ᱾ ᱡᱮ ᱵᱤᱥᱮ ᱧᱩ ᱟᱠᱟᱫ ᱨᱮᱦᱚᱸ ᱡᱮᱢᱚᱱ ᱟᱞᱚᱭ ᱜᱩᱡᱩᱜ ᱢᱟ ᱥᱮ ᱟᱞᱚ ᱵᱩᱜᱤ ᱠᱟᱛᱮ ᱜᱮ ᱨᱩᱣᱟᱹᱲ ᱢᱟᱭ, ᱱᱚᱣᱟ ᱢᱟ ᱚᱱᱟ ᱫᱚᱞᱮ ᱟᱥᱤᱥ, ᱚᱱᱟ ᱫᱚᱞᱮ ᱟᱥᱚᱜ ᱜᱮᱭᱟ᱾ ᱡᱟᱦᱟᱸᱭ ᱜᱮ ᱢᱤᱫᱴᱟᱝ ᱦᱚᱲ ᱟᱞᱚ ᱜᱩᱡᱩᱜ ᱜᱮᱵᱚᱱ ᱠᱷᱚᱡᱚᱜᱼᱟ, ᱩᱱᱤ ᱜᱚᱡ ᱦᱚᱪᱚᱱᱚᱜ ᱟᱹᱫᱤᱢ ᱫᱤᱱ ᱨᱮ, ᱱᱚᱣᱟ ᱫᱚ ᱵᱟᱵᱚᱱ ᱠᱷᱚᱡᱚᱜᱼᱟ᱾ ᱟᱨ ᱡᱟᱦᱟᱸ ᱞᱮᱠᱟᱱ ᱯᱷᱟᱸᱲᱟ ᱠᱷᱚᱱ ᱜᱮ ᱞᱟᱲᱟ ᱫᱩᱜᱩᱜ ᱢᱟᱭ, ᱱᱚᱣᱟ ᱫᱚ ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ᱾ ᱱᱚᱣᱟ ᱫᱚ ᱢᱟᱹᱱᱢᱤ ᱞᱮᱠᱟᱛᱮ ᱞᱟᱹᱭ ᱨᱮᱱᱟᱜ ᱠᱟᱱᱟ ᱛᱚ᱾ ᱟᱪᱪᱷᱟ, ᱟᱯᱮ ᱪᱮᱫ ᱞᱮᱠᱟᱛᱮ ᱯᱮ ᱵᱟᱲᱟᱭ ᱠᱮᱫᱟ ᱡᱮ ᱩᱱᱤ ᱵᱤᱥᱮ ᱧᱩ ᱠᱮᱫᱟ? ᱵᱤᱥᱮ ᱧᱩ ᱠᱮᱫᱟ, ᱠᱷᱚᱵᱚᱨ ᱨᱮ, ᱥᱳᱥᱟᱞ ᱢᱤᱰᱤᱭᱟ ᱨᱮᱱᱟᱜ ᱠᱷᱚᱵᱚᱨ ᱨᱮ᱾ ᱱᱤᱛ ᱫᱷᱟᱹᱵᱤᱡ ᱠᱷᱚᱵᱚᱨ ᱟᱯᱮ ᱴᱷᱮᱱ ᱢᱮᱱᱟᱜᱼᱟ, ᱩᱱᱤ ᱪᱮᱫ ᱞᱮᱠᱟ ᱢᱮᱱᱟᱭᱟ? ᱱᱤᱛ ᱦᱟᱹᱵᱤᱡ ᱛᱮ ᱪᱮᱫ ᱞᱮᱠᱟ ᱢᱮᱱᱟᱭᱟ, ᱚᱱᱟ ᱠᱷᱚᱵᱚᱨ ᱱᱤᱛ ᱦᱟᱹᱵᱤᱡ ᱛᱮ ᱵᱟᱹᱱᱩᱜ ᱟᱱᱟ ᱟᱞᱮ ᱴᱷᱮᱱ᱾ ᱩᱱᱤ ᱥᱟᱞᱟᱜ ᱢᱟᱱᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱚᱠᱟ ᱞᱮᱠᱟ ᱛᱮᱦᱚᱸ ᱡᱳᱜᱟᱡᱳᱜᱽ ᱵᱟᱝ ᱜᱟᱱᱚᱜ ᱠᱟᱱᱟ? ᱵᱟᱝ ᱜᱟᱱ ᱠᱟᱱᱟ᱾ ᱦᱚᱞᱟ ᱚᱸᱰᱮ ᱟᱞᱮ ᱦᱚᱞᱟ ᱠᱷᱚᱵᱚᱨ ᱧᱟᱢ, ᱥᱩᱫᱷᱩ ᱦᱚᱞᱟ ᱫᱚ ᱧᱤᱫᱟᱹ ᱠᱷᱚᱵᱚᱨ ᱧᱟᱢ ᱦᱩᱭ ᱠᱟᱱᱟ᱾ ᱟᱫᱚ ᱛᱮᱦᱮᱧ ᱱᱟᱜ ᱠᱷᱟᱱ ᱱᱚᱰᱮ ᱥᱚᱯᱚᱱ ᱵᱟᱹᱵᱩᱭ ᱪᱟᱞᱟᱣ ᱠᱟᱱᱟ, ᱛᱚᱞᱞᱟᱴ ᱯᱟᱨᱜᱟᱱᱟ ᱡᱟᱦᱟᱸᱭ, ᱩᱱᱤ ᱫᱟᱭᱤᱛᱛᱚ ᱮᱢ ᱦᱩᱭ ᱠᱟᱱᱟ, ᱚᱱᱟ ᱠᱷᱚᱵᱚᱨ ᱦᱟᱛᱟᱣ ᱞᱟᱹᱜᱤᱫ ᱡᱮ ᱩᱱᱤ ᱥᱮ ᱧᱮᱞ ᱪᱮᱫ ᱪᱤᱠᱟᱹ ᱠᱟᱱᱟ, ᱪᱮᱫ ᱠᱚ ᱚᱱᱟ ᱠᱚ ᱯᱩᱝᱠᱷᱟᱱᱩᱯᱩᱝᱠᱷᱚ ᱵᱟᱰᱟᱭ᱾ ᱛᱟᱦᱚᱞᱮ ᱵᱷᱚᱸᱡᱽ ᱢᱩᱞᱩᱠ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ ᱠᱚ ᱠᱷᱚᱡᱽ ᱠᱟᱱᱟ, ᱵᱤᱥᱮ ᱧᱩ ᱟᱠᱟᱫ, ᱡᱟᱦᱟᱸ ᱧᱩ ᱟᱠᱟᱫ, ᱢᱟᱱᱮ ᱡᱳᱥᱱᱟ ᱴᱩᱰᱩ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱢᱩᱞᱩᱠ ᱨᱤᱱᱤᱡ ᱠᱟᱹᱢᱤᱭᱟᱹ, ᱩᱱᱤᱭᱟᱜ ᱡᱤᱣᱤ ᱡᱟᱹᱛᱤ ᱥᱩᱠ ᱛᱮ ᱥᱟᱶᱟᱨ ᱛᱮ ᱱᱟᱯᱟᱭ ᱠᱟᱛᱮ ᱟᱨᱦᱚᱸᱭ ᱨᱩᱣᱟᱹᱲ ᱦᱤᱡᱩᱜ ᱢᱟ᱾ ᱦᱮᱸ, ᱦᱮᱸ, ᱚᱱᱟ ᱫᱚᱞᱮ ᱠᱷᱚᱡᱚᱜ ᱠᱟᱱᱟ ᱮᱠᱫᱚᱢ ᱥᱤᱭᱳᱨᱞᱤ ᱩᱱᱤ ᱡᱮᱢᱚᱱ ᱱᱟᱯᱟᱭ ᱛᱮ ᱨᱩᱣᱟᱹᱲ ᱦᱤᱡᱩᱜ ᱢᱟᱭ᱾ ᱦᱮᱸ᱾ ᱦᱮᱸ, ᱜᱚᱢᱠᱮ, ᱟᱢᱟᱜ ᱧᱩᱛᱩᱢ ᱫᱚ? ᱥᱚᱱᱟᱛᱚᱱ ᱦᱮᱢᱵᱨᱚᱢ᱾ ᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ? ᱵᱷᱚᱸᱡᱽ ᱢᱩᱞᱩᱠ ᱯᱟᱨᱜᱟᱱᱟ, ᱥᱟᱞᱵᱚᱱᱤ ᱵᱞᱚᱠ᱾ ᱢᱟᱪᱮᱛᱟᱹᱱᱤ ᱡᱳᱥᱱᱟ ᱴᱩᱰᱩ ᱥᱟᱶᱛᱮ ᱟᱨᱦᱚᱸ ᱠᱚᱭᱮᱠᱴᱤ ᱢᱟᱪᱮᱛᱟᱹᱱᱤ ᱠᱚᱢ ᱵᱮᱛᱚᱱ ᱨᱮᱱᱟᱜ ᱠᱚ ᱟᱱᱫᱳᱞᱚᱱᱮᱫ ᱛᱟᱦᱮᱱᱟ᱾ ᱥᱤᱠᱠᱷᱟ ᱢᱚᱱᱛᱨᱤ ᱥᱚᱸᱜᱮ ᱧᱟᱯᱟᱢ ᱠᱚ ᱠᱷᱚᱡᱽ ᱠᱟᱱ ᱛᱟᱦᱮᱱᱟ, ᱢᱮᱱᱠᱷᱟᱱ ᱥᱤᱠᱠᱷᱟ ᱢᱚᱱᱛᱨᱤ ᱵᱟᱭ ᱧᱟᱯᱟᱢ ᱟᱠᱟᱱᱟ᱾ ᱱᱩᱠᱩ ᱠᱚᱢ ᱵᱮᱛᱚᱱ ᱠᱷᱟᱹᱛᱤᱨ ᱟᱱᱫᱳᱞᱚᱱ ᱠᱷᱟᱹᱛᱤᱨ ᱱᱩᱠᱩ ᱫᱚᱠᱚ ᱟᱱᱫᱳᱞᱚᱱᱮᱫ ᱛᱟᱦᱮᱱᱟ, ᱮᱵᱚᱝ ᱚᱱᱟ ᱟᱱᱫᱳᱞᱚᱱ ᱵᱚᱱᱫᱚ ᱞᱟᱹᱜᱤᱫ ᱜᱮ ᱵᱟᱝᱢᱟ ᱯᱚᱥᱪᱤᱢ ᱢᱮᱫᱽᱱᱤᱯᱩᱨ ᱨᱮᱱᱟᱜ ᱥᱟᱞᱵᱚᱱᱤ ᱠᱷᱚᱱ ᱡᱚᱞᱯᱟᱭᱜᱩᱲᱤ ᱨᱮᱱᱟᱜ ᱫᱷᱩᱯᱜᱩᱲᱤ ᱨᱮᱠᱚ ᱴᱨᱟᱱᱥᱯᱷᱟᱨ ᱠᱮᱫᱮᱭᱟ ᱡᱳᱥᱱᱟ ᱴᱩᱰᱩ᱾ ᱥᱩᱫᱷᱩ ᱵᱮᱛᱚᱱ ᱟᱱᱫᱳᱞᱚᱱ ᱥᱮ ᱱᱚᱣᱟ ᱛᱟᱱᱟᱝ ᱟᱨᱦᱚᱸ ᱡᱟᱦᱟᱱᱟᱜ ᱢᱮᱱᱟᱜᱼᱟ? ᱱᱚᱝᱠᱟᱱ ᱟᱭᱢᱟ ᱦᱚᱲᱟᱜ ᱦᱟᱡᱟᱨ ᱞᱮᱠᱟᱱ ᱠᱩᱠᱞᱤ᱾ ᱵᱟᱝᱢᱟ ᱵᱟᱲᱟᱭ ᱠᱟᱱᱟ, ᱡᱳᱥᱱᱟ ᱴᱩᱰᱩ ᱫᱚ ᱢᱟᱹᱡᱷᱤ ᱯᱟᱨᱜᱟᱱᱟ ᱢᱚᱦᱚᱞᱟᱜ ᱛᱟᱹᱨᱤ ᱨᱮ ᱢᱮᱱᱟᱜ ᱟᱠᱟᱫᱟ ᱢᱤᱫᱴᱟᱝ ᱛᱤᱨᱞᱟᱹ ᱜᱟᱶᱛᱟ, ᱚᱱᱟ ᱨᱮᱱ ᱢᱤᱫᱴᱟᱝ ᱱᱮᱛᱨᱤ ᱛᱟᱦᱮᱸ ᱠᱟᱱᱟ᱾ ᱥᱮ ᱱᱚᱣᱟ ᱱᱩᱭ ᱱᱮᱛᱨᱤᱭᱟᱜ ᱱᱮᱛᱨᱤᱛᱛᱚ ᱵᱚᱱᱫᱚ ᱞᱟᱹᱜᱤᱫ ᱜᱮ ᱱᱚᱣᱟ ᱴᱨᱟᱱᱥᱯᱷᱟᱨ ᱫᱚ? ᱱᱚᱝᱠᱟᱱ ᱟᱨᱦᱚᱸ ᱟᱭᱢᱟ ᱨᱚᱠᱚᱢ ᱠᱩᱠᱞᱤ ᱦᱤᱡᱩᱜ ᱠᱟᱱᱟ᱾ ᱱᱚᱣᱟ ᱠᱩᱠᱞᱤ ᱨᱮᱱᱟᱜ ᱛᱮᱞᱟ ᱡᱩᱫᱤ ᱴᱷᱤᱠ ᱴᱷᱟᱠ ᱵᱟᱲᱟᱭ ᱞᱟᱹᱜᱤᱫ ᱠᱷᱟᱱ ᱟᱨᱦᱚᱸ ᱛᱟᱺᱜᱤ ᱦᱩᱭᱩᱜ ᱛᱟᱵᱚᱱᱟ᱾ ᱡᱚᱛᱚ ᱫᱤᱱ ᱱᱟ ᱡᱳᱥᱱᱟ ᱴᱩᱰᱩ ᱦᱟᱥᱯᱟᱛᱟᱞ ᱠᱷᱚᱱ ᱵᱷᱟᱹᱜᱤ ᱠᱟᱛᱮ ᱨᱩᱣᱟᱹᱲ ᱦᱤᱡᱩᱜ ᱠᱟᱱᱟ, ᱩᱱ ᱫᱤᱱ ᱫᱷᱚᱨᱮ ᱟᱵᱚ ᱛᱟᱺᱜᱤ ᱠᱟᱜ ᱜᱮ ᱦᱩᱭᱩᱜ ᱛᱟᱵᱚᱱᱟ ᱱᱚᱣᱟ ᱨᱮᱱᱟᱜ ᱟᱥᱚᱞ ᱡᱚᱥ ᱥᱮ ᱩᱫᱽᱫᱮᱥᱥᱚ ᱫᱚ ᱪᱮᱫ ᱠᱟᱱᱟ, ᱱᱚᱣᱟ ᱴᱨᱟᱱᱥᱯᱷᱟᱨ, ᱱᱚᱣᱟ ᱵᱤᱥ ᱡᱚᱢ ᱨᱮᱱᱟᱜ ᱥᱮ ᱟᱨᱦᱚᱸ ᱡᱟᱦᱟᱱᱟᱜ ᱢᱮᱱᱟᱜ ᱟᱠᱟᱫᱟ, ᱱᱚᱣᱟ ᱞᱟᱹᱜᱤᱫ ᱫᱚ ᱛᱟᱺᱜᱤ ᱛᱟᱲᱟᱜ ᱜᱮ ᱦᱮᱱᱟᱜ ᱛᱟᱵᱚᱱᱟ᱾ ᱱᱚᱣᱟ ᱠᱚ ᱤᱫᱤ ᱠᱟᱛᱮ ᱟᱡ ᱨᱮᱱ ᱜᱮ ᱢᱤᱫᱴᱟᱝ ᱯᱮᱲᱟ ᱪᱮᱫ ᱠᱟᱛᱮ ᱪᱮᱫ ᱮ ᱞᱟᱹᱭ ᱠᱟᱫᱟ, ᱚᱱᱟ ᱠᱚ ᱠᱟᱹᱴᱤᱡ ᱵᱚᱱ ᱟᱸᱡᱚᱢ ᱜᱚᱫ ᱞᱮᱜᱮ᱾ ᱛᱮᱦᱮᱧ SSK ᱨᱮᱱ ᱡᱳᱥᱱᱟ ᱴᱩᱰᱩ, ᱟᱹᱵᱤᱱ ᱫᱚ ᱡᱳᱥᱱᱟ ᱴᱩᱰᱩ ᱨᱮᱱ ᱪᱮᱫ ᱞᱮᱠᱟ ᱵᱤᱱ ᱦᱩᱭᱩᱜᱼᱟ? ᱡᱳᱥᱱᱟ ᱴᱩᱰᱩ ᱫᱚ ᱟᱡ ᱠᱟᱹᱠᱤ ᱠᱟᱱᱟᱞᱤᱧ᱾ ᱟᱨ ᱡᱳᱥᱱᱟ ᱴᱩᱰᱩ ᱫᱚ ᱪᱮᱫ ᱮ ᱪᱤᱠᱟᱹᱭᱟ? ᱟᱨ ᱡᱳᱥᱱᱟ ᱴᱩᱰᱩ ᱫᱚ ᱥᱤᱠᱠᱷᱟ ᱨᱤᱱᱤᱡ ᱢᱤᱫᱴᱟᱝ ᱤᱭᱟᱹ ᱠᱟᱱᱟᱭ, ᱢᱟᱪᱮᱫ ᱠᱟᱱᱟᱭ᱾ ᱚᱠᱟ ᱚᱠᱟ ᱥᱠᱩᱞ ᱨᱮ ᱩᱱᱤ ᱫᱚᱭ ᱯᱟᱲᱦᱟᱣ ᱠᱚᱣᱟ? ᱚᱱᱟ ᱫᱚ ᱪᱚᱢᱯᱚᱭ ᱱᱚᱜᱚᱨ ᱥᱟᱨᱮᱥᱵᱮᱫᱟ ᱥᱠᱩᱞ ᱠᱚ ᱞᱟᱹᱭᱟ᱾ ᱟᱪᱪᱷᱟ, ᱟᱸᱡᱚᱢ ᱟᱠᱟᱱᱟ ᱠᱳᱞᱠᱟᱛᱟ ᱨᱮ ᱟᱱᱫᱳᱞᱚᱱᱮ ᱫᱩᱠᱟᱱᱟ, ᱚᱸᱰᱮ ᱫᱚ ᱪᱮᱫ ᱦᱩᱭᱱᱟ? ᱟᱱᱫᱳᱞᱚᱱ ᱫᱚ ᱫᱩᱠᱟᱱᱟ ᱠᱚ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱚᱱᱟ ᱟᱱᱫᱳᱞᱚᱱ ᱫᱚ ᱦᱩᱭᱩᱜ ᱠᱟᱱ ᱛᱟᱠᱚᱣᱟ, ᱟᱠᱚ ᱡᱟᱦᱟᱸ ᱥᱤᱥᱩ ᱥᱤᱠᱠᱷᱟ ᱠᱮᱱᱫᱨᱚ ᱨᱮᱠᱚ ᱠᱟᱹᱢᱤᱭᱟ, ᱚᱸᱰᱮ ᱵᱮᱛᱚᱱ ᱟᱹᱰᱤ ᱜᱮ ᱠᱚᱢ ᱜᱮᱛᱟ ᱠᱚᱣᱟ᱾ ᱠᱚᱢ ᱦᱚᱛᱮᱡ ᱛᱮᱜᱮ ᱩᱱᱠᱩ ᱠᱚ ᱟᱱᱫᱳᱞᱚᱱ ᱛᱟᱦᱮᱸᱫ ᱡᱮ ᱱᱩᱱᱟᱹᱜ ᱥᱮᱨᱢᱟ ᱟᱞᱮ ᱞᱮ ᱪᱟᱹᱠᱨᱤᱭᱮᱫᱟ, ᱡᱮ ᱟᱞᱮᱭᱟᱜ ᱵᱮᱛᱚᱱ ᱠᱟᱹᱴᱤᱡ ᱠᱚ ᱵᱟᱲᱦᱟᱣ ᱛᱟᱞᱮ ᱢᱟ, ᱚᱱᱟ ᱞᱟᱹᱜᱤᱫ ᱛᱮᱜᱮ ᱠᱚ ᱟᱱᱫᱳᱞᱚᱱᱮᱫ ᱛᱟᱦᱮᱸᱫ᱾ ᱟᱪᱪᱷᱟ, ᱚᱸᱰᱮ ᱟᱱᱫᱳᱞᱚᱱ ᱥᱮᱱ ᱠᱟᱛᱮ ᱪᱮᱫ ᱠᱚ ᱪᱤᱠᱟᱹᱭᱮᱱᱟ? ᱟᱫᱚ ᱚᱸᱰᱮ ᱟᱱᱫᱳᱞᱚᱱ ᱪᱟᱞᱟᱣ ᱠᱟᱛᱮ ᱩᱱᱠᱩ ᱠᱳᱨᱴ ᱨᱮᱠᱚ ᱨᱟᱠᱟᱵᱼᱟ ᱢᱮᱱᱛᱮ ᱠᱮᱥᱟᱜ ᱠᱚ ᱛᱟᱦᱮᱸᱫ ᱠᱚ, ᱡᱟᱦᱟᱸ ᱜᱮ ᱟᱹᱰᱤ ᱫᱤᱱ ᱠᱷᱚᱱ ᱠᱚ ᱟᱱᱫᱳᱞᱚᱱᱮᱫ ᱛᱟᱦᱮᱸᱫ ᱛᱚ᱾ ᱟᱫᱚ ᱠᱮᱥ ᱠᱟᱛᱮ ᱤᱱᱟᱹ ᱦᱤᱞᱳᱜ 10ᱴᱟ ᱥᱚᱢᱚᱭ ᱠᱳᱨᱴ ᱨᱮᱠᱚ ᱨᱟᱠᱟᱵᱼᱟ ᱢᱮᱱᱛᱮ, ᱛᱟᱨ ᱧᱤᱫᱟᱹ ᱜᱮ ᱩᱱᱠᱩ ᱯᱩᱞᱤᱥ ᱪᱟᱞᱟᱣ ᱠᱟᱛᱮ ᱧᱤᱫᱟᱹ ᱠᱚ ᱮᱨᱮᱥᱴ ᱠᱚᱣᱟ᱾ ᱟᱫᱚ ᱮᱨᱮᱥᱴ ᱠᱮᱫ ᱠᱚ ᱠᱷᱟᱱ ᱠᱚ ᱞᱟᱞᱵᱟᱡᱟᱨ ᱠᱚ ᱤᱫᱤ ᱠᱮᱫ ᱠᱚᱣᱟ᱾ ᱤᱫᱤ ᱯᱚᱨᱮ ᱨᱮ ᱛᱟᱨᱯᱚᱨᱮ ᱚᱸᱰᱮ ᱠᱚ ᱛᱟᱦᱮᱸ ᱠᱟᱱᱟ, ᱛᱟᱨᱯᱚᱨᱮ ᱤᱱᱟᱹ ᱥᱟᱨᱟᱫᱤᱱ ᱠᱚ ᱛᱟᱦᱮᱸᱭᱮᱱᱟ᱾ ᱟᱫᱚ ᱧᱤᱫᱟᱹ ᱥᱮᱫ ᱛᱮᱠᱚ ᱟᱲᱟᱜ ᱞᱮᱫ ᱠᱚᱣᱟ᱾ ᱟᱪᱪᱷᱟ, ᱚᱱᱟ ᱟᱱᱫᱳᱞᱚᱱ ᱨᱮ ᱟᱨᱚ ᱪᱮᱫ ᱠᱚ ᱜᱷᱚᱴᱚᱱᱟ ᱠᱚ ᱜᱷᱚᱴᱟᱣ ᱠᱟᱱᱟ? ᱟᱫᱚ ᱜᱷᱚᱴᱚᱱᱟ ᱫᱚ ᱱᱚᱝᱠᱟ ᱜᱷᱚᱴᱟᱣ ᱠᱟᱱᱟ, ᱩᱱᱠᱩ ᱚᱸᱰᱮ ᱟᱲᱟᱜ ᱧᱟᱢ ᱠᱟᱛᱮ, ᱚᱸᱰᱮ ᱡᱚᱠᱷᱚᱱ ᱠᱚ ᱤᱫᱤ ᱞᱮᱫ ᱠᱚᱣᱟ, ᱚᱸᱰᱮ ᱠᱷᱚᱱ ᱠᱚ ᱨᱤᱦᱟᱹᱭ ᱧᱟᱢ ᱠᱟᱛᱮ ᱠᱚ ᱨᱩᱣᱟᱹᱲ ᱮᱱᱟ᱾ ᱨᱩᱣᱟᱹᱲ ᱠᱟᱛᱮ ᱩᱱᱠᱩ ᱠᱚ ᱩᱭᱦᱟᱹᱨ ᱵᱷᱟᱵᱽᱱᱟ ᱠᱮᱜᱼᱟ ᱡᱮ ᱟᱞᱮ ᱛᱮᱦᱮᱧ ᱟᱞᱮᱭᱟᱜ ᱵᱮᱛᱚᱱ ᱠᱷᱟᱹᱛᱤᱨ ᱛᱮ ᱟᱞᱮ ᱛᱮᱦᱮᱧ ᱞᱮ ᱟᱱᱫᱳᱞᱚᱱᱮᱜᱼᱟ, ᱢᱮᱱᱠᱷᱟᱱ ᱟᱞᱮ ᱫᱚ ᱠᱳᱢᱵᱽᱲᱳ ᱦᱚᱸ ᱵᱟᱝ ᱠᱟᱱᱟᱞᱮ, ᱵᱳᱠᱲᱳ ᱦᱚᱸ ᱵᱟᱝ ᱠᱟᱱᱟᱞᱮ, ᱪᱮᱫ ᱦᱚᱸ ᱵᱟᱝ ᱠᱟᱱᱟᱞᱮ᱾ ᱠᱤᱱᱛᱩ ᱟᱞᱮ ᱪᱮᱫᱟᱜ ᱠᱚ ᱮᱨᱮᱥᱴ ᱮᱫ ᱞᱮᱭᱟ? ᱪᱮᱫᱟᱜ ᱨᱟᱥᱛᱟ ᱜᱷᱟᱴ ᱨᱮᱠᱚ ᱦᱮᱨᱮᱥᱢᱮᱱᱴ ᱮᱫ ᱞᱮᱭᱟ? ᱠᱤᱱᱛᱩ ᱟᱞᱮ ᱫᱚ ᱦᱮᱨᱮᱥ ᱨᱮᱱ ᱦᱚᱸ ᱦᱚᱲ ᱵᱟᱝ ᱠᱟᱱᱟᱞᱮ, ᱟᱞᱮ ᱦᱚᱸ ᱠᱳᱢᱵᱽᱲᱳ ᱦᱚᱸ ᱵᱟᱝ ᱠᱟᱱᱟᱞᱮ᱾ ᱟᱞᱮᱭᱟᱜ ᱟᱹᱭᱫᱟᱹᱨ ᱦᱚᱛᱮᱡ ᱛᱮ ᱟᱞᱮ ᱟᱱᱫᱳᱞᱚᱱ ᱞᱮ ᱟᱬᱜᱚ ᱟᱠᱟᱱᱟ᱾ ᱛᱟᱦᱞᱮ ᱟᱞᱮ ᱞᱮ ᱢᱮᱢᱮᱱ ᱦᱚᱪᱚᱭᱮᱫᱟ ᱡᱮ ᱟᱞᱮᱭᱟᱜ ᱵᱮᱛᱚᱱ ᱵᱟᱲᱦᱟᱣ ᱛᱟᱞᱮ ᱯᱮ, ᱠᱤᱱᱛᱩ ᱵᱮᱛᱚᱱ ᱵᱟᱝ ᱵᱟᱲᱦᱟᱣ ᱠᱟᱛᱮ ᱟᱞᱮ ᱠᱚ ᱪᱤᱠᱟᱹ ᱠᱮᱫ ᱞᱮᱭᱟ? ᱴᱨᱟᱱᱥᱯᱷᱟᱨ ᱠᱮᱫ ᱞᱮᱭᱟ ᱠᱚ᱾ ᱪᱮᱫᱟᱜ ᱠᱚ ᱴᱨᱟᱱᱥᱯᱷᱟᱨ ᱮᱫ ᱞᱮᱭᱟ? ᱦᱮᱸ, ᱟᱞᱮᱭᱟᱜ ᱠᱳᱭ ᱫᱚ ᱚᱠᱟᱨᱮ? ᱪᱮᱫᱟᱜ ᱯᱮ ᱴᱨᱟᱱᱥᱯᱷᱟᱨ ᱞᱮᱭᱟ? ᱟᱞᱮ 10,000 ᱴᱟᱠᱟ ᱵᱮᱛᱚᱱ ᱛᱮ ᱟᱯᱮ ᱛᱮᱦᱮᱧ ᱟᱵᱚ ᱱᱚᱣᱟ ᱥᱟᱞᱵᱚᱱᱤ ᱨᱮ ᱴᱤᱪᱟᱨ ᱫᱟᱭ, ᱩᱱᱤ ᱠᱚ ᱠᱳᱞᱮ ᱠᱟᱱᱟ ᱡᱚᱞᱯᱟᱭᱜᱩᱲᱤ᱾ ᱡᱚᱞᱯᱟᱭᱜᱩᱲᱤ ᱨᱮᱫᱚ ᱦᱤᱱᱫᱤ ᱛᱮᱠᱚ ᱨᱚᱲᱟ, ᱢᱮᱱᱠᱷᱟᱱ ᱦᱤᱱᱫᱤ ᱨᱚᱲ ᱪᱟᱞᱟᱣ ᱠᱟᱛᱮ ᱩᱱᱤ ᱫᱚ ᱪᱮᱫ ᱮ ᱯᱟᱲᱦᱟᱣᱮᱭᱟ? ᱮᱠ ᱫᱩᱲᱩᱵ ᱟᱨ ᱛᱤᱸᱜᱩ ᱴᱩᱠᱩ ᱜᱮ ᱢᱮᱱ ᱫᱟᱲᱮᱭᱟᱜᱼᱟ, ᱚᱱᱟ ᱵᱟᱹᱲᱛᱤ ᱫᱚ ᱵᱟᱭ ᱢᱮᱱ ᱫᱟᱲᱮᱭᱟᱜᱼᱟ᱾ ᱟᱨ 10,000 ᱴᱟᱠᱟ ᱵᱮᱛᱚᱱ ᱡᱟᱦᱟᱸᱭ ᱧᱟᱢᱟᱭ ᱥᱤᱥᱩ ᱥᱤᱠᱠᱷᱟ ᱠᱮᱱᱫᱨᱚ ᱨᱮ, ᱩᱱᱤ 10,000 ᱴᱟᱠᱟ ᱵᱮᱛᱚᱱ ᱠᱟᱛᱮ ᱫᱚ ᱡᱚᱞᱯᱟᱭᱜᱩᱲᱤ ᱨᱮ ᱪᱮᱫ ᱮ ᱪᱮᱠᱟᱭᱟ? ᱦᱮᱸ, ᱚᱱᱟᱜᱮ ᱩᱱᱠᱩᱣᱟᱜ ᱵᱚᱠᱛᱚᱵᱵᱚ ᱛᱟᱦᱮᱸ ᱠᱟᱱ ᱛᱟᱠᱚᱣᱟ ᱡᱮ ᱟᱞᱮ 30,000 ᱴᱟᱠᱟ ᱡᱩᱫᱤ ᱵᱮᱛᱚᱱᱮ ᱮᱢᱟ ᱞᱮᱭᱟᱭ, ᱟᱞᱮ ᱪᱟᱞᱟᱛᱮ ᱨᱮᱵᱮᱱ ᱜᱮᱭᱟᱞᱮ᱾ ᱱᱤᱭᱟᱹ ᱴᱩᱠᱩ ᱜᱮ ᱥᱤᱠᱠᱷᱟ ᱢᱚᱱᱛᱨᱤ ᱥᱟᱝ ᱞᱟᱹᱞᱟᱹᱭ ᱥᱮ ᱧᱟᱯᱟᱢ ᱠᱚ ᱫᱩᱠᱩᱱᱟ, ᱵᱟᱝ ᱠᱚ ᱧᱟᱢ ᱠᱟᱫᱮᱭᱟ᱾ ᱩᱱᱠᱩ ᱥᱟᱝ ᱩᱱᱤ ᱥᱤᱠᱠᱷᱟ ᱢᱚᱱᱛᱨᱤ ᱵᱟᱭ ᱧᱟᱯᱟᱢ ᱠᱟᱱᱟ, ᱚᱱᱟ ᱫᱷᱤᱛᱠᱟᱨ ᱛᱮ ᱩᱱᱠᱩ ᱥᱩᱥᱟᱭᱤᱰ ᱨᱮᱱᱟᱜ ᱢᱤᱫᱴᱟᱝ ᱯᱚᱛᱷ ᱠᱚ ᱵᱟᱪᱷᱟᱣ ᱠᱟᱣᱱᱟ᱾ ᱟᱪᱪᱷᱟ, ᱚᱠᱟ ᱦᱟᱥᱯᱟᱛᱟᱞ ᱨᱮ ᱱᱤᱛᱚᱜ ᱫᱚ ᱵᱷᱚᱨᱛᱤ ᱢᱮᱱᱟᱜ ᱟᱠᱟᱫᱮᱭᱟ? ᱚᱱᱟ ᱦᱚᱥᱯᱤᱴᱟᱞ ᱫᱚ ᱱᱤᱭᱟᱹ ᱢᱩᱦᱩᱨᱛᱮ ᱵᱟᱹᱧ ᱩᱭᱦᱟᱹᱨ ᱧᱟᱢᱮᱜᱼᱟ, ᱛᱚᱵᱮ ᱠᱳᱞᱠᱟᱛᱟ ᱦᱚᱥᱯᱤᱴᱟᱞ ᱨᱮᱜᱮ ᱢᱮᱱᱟᱜᱼᱟ᱾ ᱟᱨ ᱱᱤᱛᱚᱜ ᱚᱠᱟ ᱞᱮᱠᱟ ᱢᱮᱱᱟᱜ ᱟᱠᱟᱫᱮᱭᱟ? ᱟᱫᱚ ᱱᱤᱛᱚᱜ ᱫᱚ ᱠᱷᱚᱵᱚᱨ ᱞᱟᱹᱭ ᱪᱟᱞ ᱠᱟᱛᱷᱟ ᱛᱚ, ᱱᱤᱛᱚᱜ ᱫᱚ ᱞᱟᱹᱭ ᱫᱟᱠᱚ ᱵᱮᱥ ᱜᱮ ᱢᱮᱱᱟᱜ ᱟᱠᱟᱫᱮᱭᱟ᱾ ᱛᱤᱱᱟᱹᱜ ᱜᱟᱱ ᱵᱮᱥ ᱢᱮᱱᱟᱜ ᱟᱠᱟᱫᱮᱭᱟ, ᱚᱱᱟ ᱫᱚ ᱤᱧ ᱫᱚ ᱢᱮᱫ ᱛᱮ ᱵᱟᱹᱧ ᱧᱮᱞ ᱞᱮᱠᱷᱟᱱ ᱚᱦᱚᱧ ᱞᱟᱹᱭ ᱠᱮᱭᱟ, ᱥᱮ ᱵᱟᱹᱧ ᱞᱟᱹᱭ ᱫᱟᱲᱮᱭᱟᱯᱮ ᱠᱟᱱᱟ᱾ ᱦᱮᱸ, ᱡᱚᱛᱚᱠᱷᱚᱱ ᱢᱮᱫ ᱛᱤᱧ ᱧᱮᱞᱮᱭᱟ ᱡᱮ ᱥᱩᱥᱛᱷᱚ ᱜᱮᱭᱟᱭ, ᱛᱟᱦᱚᱞᱮ ᱠᱷᱟᱱᱤᱧ ᱞᱟᱹᱭᱟ ᱡᱮ ᱥᱩᱥᱛᱷᱚ ᱜᱮᱭᱟᱭ᱾ ᱟᱪᱪᱷᱟ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱵᱤᱡᱚᱞᱤ ᱢᱩᱨᱢᱩ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱟᱨ ᱵᱟᱵᱩᱞᱟᱞ ᱥᱚᱨᱮᱱ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾